ᱥᱟᱱᱟᱢ ᱠᱚ ᱡᱚᱦᱟᱨ ᱜᱮ᱾ ᱟᱨᱦᱚᱸ ᱡᱟᱣ ᱫᱤᱱ ᱞᱮᱠᱟᱜᱮ ᱛᱮᱦᱮᱧ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱟᱯᱮ ᱴᱷᱮᱱ ᱤᱧᱟᱹᱜ ᱞᱟᱥᱟᱬᱦᱮᱫ ᱜᱚᱰ ᱡᱚᱦᱟᱨᱤᱧ ᱪᱟᱞ ᱠᱮᱜᱼᱟ᱾ ᱵᱚᱭᱦᱟ, ᱪᱟᱹᱞᱩ ᱟᱣᱟᱨᱱᱮᱥ ᱟᱹᱰᱤᱜᱤᱧ ᱪᱟᱹᱞᱩ ᱟᱠᱟᱫ ᱛᱟᱵᱚ ᱦᱚᱲ ᱠᱚ ᱥᱟᱢᱟᱝ ᱛᱮ, ᱦᱚᱲ ᱠᱚᱴᱷᱮᱱ ᱱᱚᱣᱟ ᱢᱚᱭᱩᱨᱵᱷᱚᱸᱡᱽ ᱨᱟᱡᱽᱡᱚ ᱫᱟᱹᱵᱤ ᱨᱮᱱᱟᱜ ᱡᱚᱛᱷᱟᱨᱛᱷᱚᱛᱟ ᱥᱮᱴᱮᱨ ᱞᱟᱹᱜᱤᱫ ᱛᱮ ᱟᱹᱰᱤ ᱡᱳᱨ ᱜᱤᱧ ᱠᱩᱨᱩᱢᱩᱴᱩ ᱟᱠᱟᱫ, ᱩᱭᱦᱟᱹᱨ ᱛᱮᱢᱟ ᱟᱹᱰᱤ ᱡᱳᱨ ᱜᱤᱧ ᱪᱷᱩᱴᱟᱹᱣ ᱟᱠᱟᱱᱟ᱾ ᱢᱮᱱᱠᱷᱟᱱ ᱛᱤᱱᱟᱹᱜ ᱱᱟᱦᱟᱜ ᱛᱟᱵᱚᱱ ᱱᱚᱣᱟ ᱟᱸᱡᱚᱢ ᱠᱟᱛᱮ, ᱤᱧ ᱟᱸᱡᱚᱢ ᱠᱟᱛᱮ, ᱤᱧᱟᱹᱜ ᱨᱚᱲ ᱟᱸᱡᱚᱢ ᱠᱟᱛᱮ ᱛᱤᱱᱟᱹᱜ ᱦᱚᱲ ᱱᱚᱣᱟ ᱨᱮ ᱨᱟᱹᱥᱠᱟᱹ ᱢᱮᱱᱟᱜ ᱵᱚᱱᱟ, ᱛᱤᱱᱟᱹᱜ ᱦᱚᱲ ᱫᱩᱠ ᱨᱮ ᱢᱮᱱᱟᱜ ᱵᱚᱱᱟ, ᱚᱱᱟ ᱢᱟ ᱱᱟᱦᱟᱜ ᱵᱟᱹᱧ ᱴᱷᱤᱠᱟᱹ ᱫᱟᱲᱮᱭᱟᱜ ᱠᱟᱱᱟ ᱪᱮ ᱵᱟᱹᱧ ᱨᱚᱲ ᱫᱟᱲᱮᱭᱟᱜ ᱠᱟᱱᱟ᱾ ᱠᱤᱱᱛᱩ ᱛᱚᱵᱮ ᱨᱮᱦᱚᱸ ᱤᱧᱟᱹᱜ ᱩᱭᱦᱟᱹᱨ ᱛᱮᱢᱟ ᱵᱷᱚᱸᱡᱽ ᱫᱤᱥᱚᱢ ᱫᱚ ᱟᱵᱚ ᱫᱚ ᱟᱹᱰᱤᱜᱟᱱ ᱜᱮ ᱞᱟᱹᱠᱛᱤᱭᱟᱱᱟ, ᱟᱹᱰᱤᱜᱮ ᱡᱚᱨᱩᱨᱤᱭᱟᱱᱟ ᱢᱮᱱᱛᱮ ᱛᱮᱦᱮᱧ ᱤᱧ ᱱᱚᱣᱟ ᱢᱩᱦᱤᱢᱤᱧ ᱪᱟᱹᱞᱩ ᱟᱠᱟᱫᱼᱟ᱾ ᱟᱨ ᱱᱚᱣᱟ ᱠᱩᱨᱩᱢᱩᱴᱩ ᱤᱧᱟᱹᱜ ᱛᱮᱦᱮᱧ ᱱᱚᱣᱟ ᱠᱷᱟᱹᱛᱤᱨ ᱛᱮᱜᱮ᱾ ᱪᱤᱠᱟᱹᱛᱮ ᱥᱮᱫᱟᱭ ᱨᱮ ᱟᱵᱚᱨᱮᱱ ᱦᱟᱯᱲᱟᱢ ᱠᱚᱦᱚᱸ, ᱢᱮᱱᱫᱚ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱫᱚ ᱩᱱᱟᱹᱜ ᱢᱟᱨᱟᱝ ᱞᱟᱥᱮᱨ ᱦᱟᱛᱟᱝᱟᱱ ᱦᱚᱲ, ᱱᱤᱡᱮ ᱥᱣᱟᱨᱛᱷᱚ ᱯᱚᱪᱷᱮ ᱨᱮ ᱵᱟᱝ ᱫᱟᱹᱲ ᱠᱟᱛᱮ ᱡᱟᱹᱛᱤ ᱥᱟᱶᱛᱟ ᱞᱟᱹᱜᱤᱫ, ᱟᱵᱚᱣᱟᱜ ᱢᱟᱱᱮ ᱨᱟᱡᱽᱡᱚ ᱞᱟᱹᱜᱤᱫ, ᱟᱵᱚᱣᱟᱜ ᱱᱮᱭᱟᱡᱽᱡᱚ ᱫᱟᱹᱵᱤ ᱞᱟᱹᱜᱤᱫ ᱛᱮ ᱟᱹᱰᱤᱜᱮ ᱠᱩᱨᱩᱢᱩᱴᱩ ᱞᱮᱫᱼᱟ, ᱟᱹᱰᱤᱜᱮ ᱪᱷᱩᱴᱟᱹᱣ ᱞᱮᱱᱟᱭ, ᱢᱮᱱᱠᱷᱟᱱ ᱵᱟᱝᱜᱮ ᱥᱚᱯᱷᱚᱞ ᱫᱟᱲᱮ ᱟᱠᱟᱣᱫᱟ, ᱵᱟᱝᱜᱮ ᱡᱤᱛᱠᱟᱹᱨ ᱞᱮᱱᱟ᱾ ᱛᱚᱵᱮ ᱨᱮᱦᱚᱸ ᱛᱮᱦᱮᱧ ᱟᱨᱦᱚᱸ ᱩᱱᱟᱹᱜ ᱫᱤᱱ ᱯᱟᱨᱚᱢ ᱠᱟᱛᱮ, 100 ᱥᱮᱨᱢᱟ ᱯᱟᱨᱚᱢ ᱠᱟᱛᱮ, ᱯᱟᱨᱚᱢ ᱟᱠᱟᱱ ᱨᱮᱦᱚᱸ ᱛᱮᱦᱮᱧ ᱟᱨᱦᱚᱸ ᱵᱚᱱ, ᱟᱨᱦᱚᱸ ᱫᱚᱦᱲᱟ ᱚᱱᱟ ᱥᱮᱸᱜᱮᱞ ᱜᱮ ᱛᱮᱦᱮᱧ ᱟᱨᱦᱚᱸ ᱵᱚᱱ ᱢᱟᱱᱮ ᱡᱮᱨᱮᱫ ᱨᱩᱣᱟᱹᱲ ᱟᱠᱟᱫ ᱵᱚᱱ, ᱟᱨᱦᱚᱸ ᱫᱚᱦᱲᱟ ᱛᱮᱦᱮᱧ ᱟᱯᱮ ᱠᱚᱴᱷᱮᱱ ᱪᱤᱨᱜᱟᱹᱞᱚᱜ ᱞᱟᱹᱜᱤᱫ ᱛᱮ ᱛᱮᱦᱮᱧ ᱫᱩ ᱫᱮᱞᱟ᱾ ᱢᱮᱱᱫᱚ ᱱᱚᱣᱟ ᱰᱤᱥᱠᱚᱥᱚᱱ ᱢᱟ ᱟᱹᱰᱤᱜᱮ ᱡᱚᱨᱩᱨᱤᱭᱟᱱᱟ᱾ ᱛᱮᱦᱮᱧ ᱤᱧᱟᱹᱜ ᱢᱮᱱᱫᱚ ᱡᱟᱦᱟᱸ ᱪᱮᱫ ᱠᱚ ᱢᱮᱱᱮᱫ, ᱛᱮᱦᱮᱧ ᱫᱚ ᱤᱧ ᱫᱚ ᱱᱚᱣᱟ ᱪᱮᱱᱮᱞ ᱛᱤᱧ ᱦᱤᱡᱩᱜ ᱠᱟᱱᱟ ᱟᱞᱳᱪᱚᱱᱟ ᱞᱟᱹᱜᱤᱫ ᱛᱮ᱾ ᱟᱞᱳᱪᱚᱱᱟ ᱛᱟᱞᱟᱨᱮ ᱟᱨᱦᱚᱸ ᱥᱚᱢᱟᱞᱳᱪᱚᱱᱟ ᱢᱮᱱᱟᱜᱼᱟ᱾ ᱟᱞᱳᱪᱚᱱᱟ, ᱥᱚᱢᱟᱞᱳᱪᱚᱱᱟ, ᱯᱚᱨᱡᱟᱭᱳᱞᱳᱪᱚᱱᱟ᱾ ᱤᱧ ᱫᱚ ᱟᱯᱮ ᱴᱷᱮᱱᱤᱧ ᱦᱤᱡᱩᱜ ᱠᱟᱱᱟ ᱯᱷᱟᱥᱴ ᱟᱞᱳᱪᱚᱱᱟ ᱞᱟᱹᱜᱤᱫ ᱛᱮ᱾ ᱟᱞᱳᱪᱚᱱᱟ ᱥᱟᱵ ᱠᱟᱛᱮᱧ ᱦᱮᱡ ᱟᱠᱟᱱᱟ ᱟᱯᱮ ᱠᱚᱴᱷᱮᱱ ᱛᱮ, ᱫᱮᱵᱚᱱ ᱵᱷᱚᱸᱡᱽ ᱫᱤᱥᱚᱢ ᱫᱮᱵᱚᱱ ᱪᱤᱨᱜᱟᱹᱞᱟ ᱢᱮᱱᱛᱮ᱾ ᱥᱟᱶᱛᱮ ᱚᱱᱟ ᱛᱟᱞᱟᱨᱮ ᱟᱨᱦᱚᱸ ᱦᱚᱲ ᱠᱚ ᱦᱤᱡᱩᱜᱼᱟ, ᱥᱚᱢᱟᱞᱳᱪᱚᱱᱟᱭᱟᱠᱚ᱾ ᱥᱚᱢᱟᱞᱳᱪᱚᱱᱟ ᱪᱟᱵᱟ ᱞᱮᱱᱠᱷᱟᱱ ᱟᱨᱦᱚᱸ ᱯᱚᱨᱡᱟᱞᱳᱪᱚᱱᱟ ᱦᱤᱡᱩᱜᱼᱟ᱾ ᱛᱚᱵᱮ ᱮᱱᱟᱝ ᱟᱵᱚᱣᱟᱜ ᱴᱷᱤᱠ ᱡᱤᱱᱤᱥ ᱵᱚᱱ ᱧᱟᱢ ᱫᱟᱲᱮᱭᱟᱜᱼᱟ, ᱥᱟᱶᱛᱮ ᱦᱚᱲ ᱠᱚ ᱪᱤᱨᱜᱟᱹᱞ, ᱱᱤᱦᱟᱹᱛ ᱵᱚᱱ ᱪᱤᱨᱜᱟᱹᱞ ᱠᱚᱣᱟ ᱢᱮᱱᱛᱮ ᱤᱧᱟᱹᱜ ᱟᱥᱟ ᱱᱚᱣᱟ ᱠᱚ ᱡᱤᱱᱤᱥ ᱦᱩᱭ ᱞᱮᱱᱠᱷᱟᱱ ᱫᱚ᱾ ᱟᱨ ᱡᱟᱦᱟᱸ ᱦᱤᱞᱳᱜ ᱟᱵᱚᱨᱮᱱ ᱦᱚᱲ ᱠᱚ ᱪᱤᱨᱜᱟᱹᱞᱚᱜᱼᱟ, ᱟᱵᱚ ᱟᱹᱫᱤᱵᱟᱹᱥᱤ ᱠᱚ ᱪᱤᱨᱜᱟᱹᱞᱚᱜᱼᱟ, ᱤᱱᱟᱹ ᱦᱤᱞᱳᱜ ᱫᱚ ᱟᱵᱚ ᱵᱷᱚᱸᱡᱽ ᱫᱤᱥᱚᱢ ᱨᱮ ᱡᱟᱦᱟᱸ ᱜᱮ ᱢᱮᱱᱟᱜ ᱟᱠᱟᱫ ᱵᱚᱱ ᱟᱹᱫᱤᱵᱟᱹᱥᱤ ᱥᱟᱶᱛᱮ ᱪᱷᱟᱹᱛᱤᱠ ᱫᱚ, ᱪᱷᱟᱹᱛᱤᱠ ᱯᱟᱴᱚᱠ ᱮᱢᱟᱱ ᱛᱮᱢᱟᱱ ᱫᱤᱠᱩ ᱯᱩᱥᱤ ᱡᱚᱛᱚ ᱜᱮ ᱢᱤᱫ ᱛᱮ ᱱᱤᱦᱟᱹᱛᱤ ᱛᱟᱲᱟᱢ ᱞᱟᱹᱜᱤᱫ ᱠᱚ ᱵᱟᱫᱽᱫᱷᱚᱜ ᱜᱮᱭᱟ, ᱟᱵᱚ ᱥᱟᱞᱟᱜ ᱦᱤᱡᱩᱜ ᱞᱟᱹᱜᱤᱫ ᱠᱚ ᱵᱟᱫᱽᱫᱷᱚᱜ ᱟᱠᱚ ᱟᱨ ᱠᱚ ᱟᱠᱚ ᱦᱚᱸᱠᱚ ᱢᱮᱱ ᱜᱮᱭᱟ, ᱵᱷᱚᱸᱡᱽ ᱫᱤᱥᱚᱢ ᱫᱮᱵᱚᱱ ᱟᱞᱟᱜᱽ ᱜᱮᱭᱟ ᱢᱮᱱᱛᱮ᱾ ᱢᱮᱱᱠᱷᱟᱱ ᱛᱮᱦᱮᱧ ᱩᱱᱫᱤᱱ ᱢᱟ ᱟᱹᱰᱤᱜᱟᱱ ᱜᱮ ᱟᱯᱮ ᱴᱷᱮᱱ ᱞᱟᱹᱭ ᱟᱠᱟᱫ ᱯᱮᱜᱮᱧ, ᱨᱚᱲ ᱟᱠᱟᱫ ᱯᱮᱜᱮᱧ, ᱞᱟᱹᱭ ᱟᱠᱟᱫ ᱯᱮᱜᱮᱧ, ᱡᱚᱛᱚᱣᱟᱜ ᱜᱤᱧ ᱥᱚᱫᱚᱨ ᱟᱠᱟᱫᱟᱹᱧ᱾ ᱢᱮᱱᱫᱚ ᱪᱮᱫ ᱪᱮᱫ ᱞᱟᱹᱠᱛᱤᱭᱟᱱᱟ, ᱪᱮᱫ ᱞᱮᱠᱟ, ᱢᱟᱱᱮ, ᱟᱵᱚ ᱵᱷᱚᱸᱡᱽ ᱫᱤᱥᱚᱢ ᱦᱩᱭ ᱞᱮᱱᱠᱷᱟᱱ ᱪᱮᱫ ᱪᱮᱫ ᱦᱩᱭᱩᱜᱼᱟ᱾ ᱛᱮᱦᱮᱧ ᱟᱨᱦᱚᱸ ᱚᱸᱰᱮ ᱠᱷᱚᱱᱟᱜ ᱟᱨᱦᱚᱸ ᱢᱤᱫ ᱡᱟᱸᱜᱟ ᱱᱟᱥᱮᱱᱟᱜ ᱢᱟᱲᱟᱝ ᱠᱟᱛᱮ ᱛᱮᱦᱮᱧ ᱟᱨᱦᱚᱸ ᱢᱤᱫᱴᱤᱡ ᱱᱟᱣᱟ ᱡᱤᱱᱤᱥ ᱟᱯᱮ ᱴᱷᱮᱱ ᱟᱹᱜᱩ ᱠᱟᱛᱮᱧ ᱦᱤᱡᱩᱜ ᱠᱟᱹᱱᱟᱹᱧ᱾ ᱟᱨ ᱱᱚᱣᱟ ᱵᱷᱤᱰᱤᱭᱳ ᱠᱚᱫᱚ ᱦᱚᱭᱛᱳᱧ ᱠᱚᱨᱟᱣ ᱠᱮᱭᱟ ᱪᱮ ᱵᱟᱝ, ᱡᱮᱦᱮᱛᱩ ᱟᱵᱚ ᱢᱤᱫᱴᱤᱡ, ᱢᱟᱱᱮ, ᱚᱠᱚᱭ ᱢᱮᱛᱟᱵᱚᱱ ᱠᱟᱱ ᱱᱚᱠᱥᱚᱞ, ᱚᱠᱚᱭ ᱢᱮᱛᱟᱵᱚᱱ ᱠᱷᱟᱹᱞᱤ ᱜᱮ ᱵᱮᱨᱛᱷᱟ ᱜᱮᱭᱟ, ᱢᱟᱱᱮ, ᱵᱮᱨᱛᱷᱚ ᱜᱮᱭᱟ᱾ ᱟᱨᱦᱚᱸ ᱠᱚ ᱢᱮᱛᱟᱞᱤᱧ ᱠᱟᱱᱟ, ᱱᱚᱣᱟ ᱯᱟᱹᱪᱷᱞᱟᱹ ᱨᱮ ᱵᱚᱦᱚᱜ ᱵᱮᱠᱟᱨ ᱟᱞᱚᱢ ᱠᱷᱟᱲᱟᱣᱟ, ᱱᱚᱣᱟ ᱯᱟᱹᱪᱷᱞᱟᱹ ᱨᱮ ᱵᱚᱦᱚᱜ ᱵᱮᱠᱟᱨ ᱟᱞᱚᱢ ᱠᱷᱟᱲᱟᱣᱟ, ᱪᱮ ᱱᱚᱣᱟ ᱴᱟᱭᱤᱢ ᱟᱞᱚᱢ ᱣᱮᱥᱴᱟ, ᱮᱴᱟᱜ ᱠᱟᱹᱢᱤ ᱨᱮ ᱠᱩᱨᱩᱢᱩᱴᱩᱭ ᱢᱮ, ᱟᱹᱰᱤ ᱱᱟᱯᱟᱭᱚᱜᱼᱟ ᱠᱚ ᱢᱮᱛᱟᱹᱧ ᱠᱟᱱᱟ᱾ ᱢᱮᱱᱠᱷᱟᱱ ᱟᱹᱞᱤᱧᱟᱜ ᱩᱭᱦᱟᱹᱨ ᱛᱮᱢᱟ ᱮᱴᱟᱜ ᱱᱚᱣᱟ ᱠᱷᱚᱱ ᱟᱨ ᱵᱮᱥ ᱡᱤᱱᱤᱥ ᱟᱨ ᱪᱮᱫ ᱦᱩᱭᱩᱜᱼᱟ, ᱪᱮᱫ ᱦᱩᱭᱩᱜ ᱞᱟᱹᱠᱛᱤᱭᱟᱱᱟ, ᱚᱱᱟ ᱢᱟ ᱩᱭᱦᱟᱹᱨ ᱛᱮᱢᱟ ᱛᱟᱹᱞᱤᱧ ᱵᱟᱝᱜᱮ ᱦᱤᱡᱩᱜ ᱠᱟᱱᱟ᱾ ᱡᱮᱦᱮᱛᱩ ᱟᱵᱚ ᱛᱮᱦᱮᱧ ᱥᱚᱨᱠᱟᱨ ᱴᱷᱮᱱ ᱟᱹᱰᱤ ᱜᱮᱵᱚᱱ ᱨᱟᱜ ᱟᱠᱟᱫ, ᱟᱹᱰᱤ ᱜᱮᱵᱚᱱ ᱠᱚᱭᱮᱫ ᱠᱚᱣᱟ, ᱟᱹᱰᱤ ᱡᱳᱨ ᱜᱮᱵᱚᱱ ᱠᱩᱨᱩᱢᱩᱴᱩᱭᱮᱫᱼᱟ, ᱪᱷᱩᱴᱟᱹᱣ ᱵᱚᱱ ᱛᱟᱦᱮᱱ ᱠᱟᱱ ᱨᱮᱦᱚᱸ ᱟᱵᱚᱣᱟᱜ ᱩᱪᱤᱛ ᱫᱟᱹᱵᱤ ᱵᱟᱝᱜᱮ ᱯᱩᱨᱩᱱ ᱫᱟᱲᱮᱭᱟᱜ ᱠᱟᱱᱟ᱾ ᱵᱟᱠᱚ ᱮᱢᱟᱵᱚᱱ ᱠᱟᱱ ᱜᱮᱭᱟ᱾ ᱟᱵᱚ ᱮᱢ ᱞᱟᱹᱜᱤᱫ ᱱᱩᱱᱟᱹᱜ ᱪᱮᱫᱟᱜ ᱠᱚ ᱵᱤᱞᱚᱢᱮᱜᱼᱟ? ᱚᱱᱟ ᱛᱟᱞᱟ ᱟᱨᱦᱚᱸ ᱢᱤᱫᱴᱤᱡ ᱤᱧ ᱟᱯᱮ ᱠᱚᱧ ᱢᱮᱛᱟ ᱠᱚᱣᱟ, ᱥᱟᱱᱟᱢ ᱦᱚᱲ ᱠᱚᱧ ᱪᱤᱨᱜᱟᱹᱞᱮᱫ ᱵᱚᱱᱟ, ᱡᱩᱫᱤ ᱵᱷᱚᱸᱡᱽ ᱫᱤᱥᱚᱢ ᱵᱟᱵᱚᱱ ᱟᱞᱟᱜᱟ ᱟᱨ ᱵᱟᱝᱠᱷᱟᱱ ᱟᱵᱚᱣᱟᱜ ᱥᱟᱨᱱᱟ ᱫᱷᱚᱨᱚᱢ ᱠᱳᱰ ᱨᱮᱱᱟᱜ ᱥᱤᱠᱨᱤᱛᱤ ᱵᱟᱵᱚᱱ ᱧᱟᱢ ᱠᱮᱭᱟ, ᱪᱤᱠᱤ, ᱡᱟᱦᱟᱸ ᱪᱮ ᱚᱞ ᱪᱤᱠᱤ ᱡᱩᱫᱤ ᱟᱵᱚ ᱫᱚᱥᱟᱨ ᱨᱟᱡᱽ ᱵᱷᱟᱥᱟ ᱞᱮᱠᱟᱛᱮ ᱳᱰᱤᱥᱟ ᱨᱮ ᱵᱟᱵᱚᱱ ᱧᱟᱢ ᱟᱠᱟᱫᱼᱟ, ᱟᱵᱚᱣᱟᱜ ᱥᱚᱵᱷᱭᱚᱛᱟ ᱫᱚ ᱟᱫᱚᱜᱼᱟ, ᱟᱵᱚᱣᱟᱜ ᱨᱟᱭᱨᱤᱛ ᱟᱫᱚᱜᱼᱟ, ᱟᱵᱚᱣᱟᱜ ᱡᱟᱹᱛᱤ ᱫᱷᱚᱨᱚᱢ ᱦᱚᱸ ᱟᱫᱚᱜᱼᱟ ᱵᱚᱭᱦᱟ᱾ ᱵᱟᱝᱠᱷᱟᱱ ᱩᱭᱦᱟᱹᱨ ᱢᱟ, ᱛᱮᱦᱮᱧ ᱟᱹᱰᱤ ᱜᱮ ᱛᱮᱦᱮᱧ ᱟᱵᱚ ᱠᱚ ᱢᱮᱛᱟ ᱵᱚᱱ ᱠᱟᱱᱟ, ᱦᱟᱱᱟ ᱱᱚᱣᱟ ᱵᱟᱹᱴᱩ ᱥᱟᱹᱴᱩ, ᱱᱚᱣᱟ ᱛᱮᱦᱮᱧ ᱢᱩᱦᱤᱢ ᱞᱟᱹᱜᱤᱫ ᱛᱮ ᱛᱮᱦᱮᱧ ᱟᱵᱚ ᱠᱚ ᱪᱮᱫᱟᱜ ᱱᱚᱣᱟ ᱨᱮᱯᱮ ᱚᱰᱚᱠ ᱠᱮᱜᱼᱟ, ᱪᱮᱫᱟᱜ ᱦᱟᱱᱟ ᱯᱮ ᱪᱷᱩᱴᱟᱹᱣ ᱠᱟᱱᱟ, ᱪᱮᱫᱟᱜ ᱯᱮ ᱱᱚᱝᱠᱟᱭᱮᱜᱼᱟ, ᱦᱚᱲ ᱯᱮ ᱵᱤᱵᱷᱨᱟᱱᱛᱚᱭᱮᱫ ᱠᱚᱣᱟ᱾ ᱵᱤᱵᱷᱨᱟᱱᱛᱚ ᱫᱚ ᱵᱟᱝᱟ, ᱤᱧ ᱫᱚ, ᱟᱞᱮ ᱫᱚᱞᱮ ᱪᱤᱨᱜᱟᱹᱞᱮᱫ ᱠᱚᱣᱟᱞᱮ᱾ ᱟᱞᱮᱭᱟᱜ ᱟᱹᱫᱤᱵᱟᱹᱥᱤᱭᱟᱜ ᱡᱟᱦᱟᱸ ᱨᱤᱛᱤ ᱱᱤᱛᱤ, ᱯᱨᱚᱛᱷᱟ ᱯᱚᱨᱚᱢᱯᱚᱨᱟ ᱡᱚᱛᱚ ᱵᱚᱡᱟᱭ ᱫᱚᱦᱚ ᱞᱟᱹᱜᱤᱫ ᱛᱮᱜᱮ ᱛᱮᱦᱮᱧ ᱟᱞᱮ ᱞᱮ ᱪᱷᱩᱴᱟᱹᱣ ᱠᱟᱱᱟᱞᱮ᱾ ᱟᱞᱮᱭᱟᱜ ᱠᱳᱥᱤᱥ ᱫᱚ ᱱᱚᱣᱟ ᱨᱮ ᱡᱟᱹᱨᱤ ᱛᱟᱦᱮᱱ ᱠᱟᱱᱟ᱾ ᱢᱮᱱᱫᱚ ᱥᱟᱶᱛᱮ ᱡᱩᱫᱤ ᱱᱚᱣᱟ ᱨᱮ ᱟᱞᱮ ᱵᱟᱞᱮ ᱪᱷᱩᱴᱟᱹᱣᱟ, ᱥᱮᱫᱟᱭ ᱨᱮ ᱛᱟᱦᱮᱸ ᱠᱟᱱᱟ ᱟᱞᱮᱭᱟᱜ ᱛᱟᱞᱮ ᱪᱟᱹᱭ ᱜᱟᱲ, ᱪᱟᱢᱯᱟ ᱜᱟᱲ, ᱠᱚᱭᱰᱟ ᱜᱟᱲ, ᱵᱟᱫᱚᱲᱤ ᱜᱟᱲ᱾ ᱛᱮᱦᱮᱧ ᱚᱠᱟᱭᱮᱱᱟ ᱚᱱᱟ ᱟᱹᱫᱤᱢ ᱡᱟᱹᱛᱤ ᱠᱚ? ᱚᱠᱟᱭᱮᱱᱟ ᱟᱵᱚᱣᱟᱜ ᱚᱱᱟ ᱫᱷᱚᱨᱚᱢ, ᱟᱵᱚᱣᱟᱜ ᱜᱟᱲ ᱛᱟᱵᱚ, ᱢᱟᱨᱟᱝ ᱢᱟᱨᱟᱝ ᱜᱟᱲ ᱛᱟᱵᱚ? ᱡᱚᱛᱚ ᱜᱮ ᱯᱩᱛᱷᱤ ᱨᱮᱵᱚᱱ ᱯᱟᱲᱦᱟᱣᱮᱫᱼᱟ, ᱪᱟᱹᱭ ᱜᱟᱲ, ᱪᱟᱢᱯᱟ ᱜᱟᱲ, ᱠᱚᱭᱰᱟ ᱜᱟᱲ, ᱵᱟᱫᱚᱞᱤ ᱜᱟᱲ᱾ ᱢᱮᱱᱠᱷᱟᱱ ᱛᱮᱦᱮᱧ ᱚᱠᱟᱨᱮ ᱢᱮᱱᱟᱜ ᱟᱠᱟᱫᱼᱟ ᱚᱱᱟ? ᱚᱠᱚᱭᱟᱜ ᱜᱚᱵᱚᱞ ᱨᱮ ᱢᱮᱱᱟᱜ ᱟᱠᱟᱫᱼᱟ? ᱚᱠᱚᱭ ᱠᱚ ᱛᱮᱦᱮᱧ ᱚᱸᱰᱮ ᱠᱚ ᱨᱟᱡᱽ ᱮᱜᱼᱟ? ᱱᱚᱣᱟ ᱨᱮᱱᱟᱜ ᱦᱚᱸ ᱟᱵᱚ ᱴᱷᱮᱱ ᱥᱚᱴᱷᱤᱠ ᱩᱛᱛᱚᱨ ᱵᱟᱹᱱᱩᱜ ᱟᱹᱱᱤᱡ᱾ ᱟᱨᱤᱧ ᱢᱮᱛᱟ ᱯᱮ ᱠᱟᱱᱟ, ᱡᱩᱫᱤ ᱟᱵᱚ ᱟᱹᱫᱤᱢ ᱡᱟᱹᱛᱤ ᱠᱚ ᱡᱩᱫᱤ ᱛᱮᱦᱮᱧ ᱵᱷᱚᱸᱡᱽ ᱫᱤᱥᱚᱢ ᱞᱟᱹᱜᱤᱫ ᱦᱚᱸ ᱵᱟᱝ ᱵᱚᱱ ᱨᱟᱜᱟ, ᱵᱷᱚᱸᱡᱽ ᱫᱤᱥᱚᱢ ᱟᱞᱮ ᱵᱷᱮᱜᱟᱨ ᱛᱮ ᱮᱢᱟ ᱞᱮᱯᱮ ᱢᱮᱱᱛᱮ ᱡᱩᱫᱤ ᱵᱟᱝ ᱵᱚᱱ ᱠᱩᱨᱩᱢᱩᱴᱩᱭᱟ, ᱦᱤᱡᱩᱜ ᱠᱟᱱ ᱫᱤᱱ ᱨᱮ ᱟᱵᱚ ᱦᱚᱸ ᱚᱱᱟ ᱞᱮᱠᱟ ᱜᱮᱵᱚᱱ ᱟᱫ ᱥᱟᱹᱨᱤᱜᱼᱟ, ᱟᱵᱚᱣᱟᱜ ᱡᱚᱛᱚᱣᱟᱜ ᱟᱫᱚᱜᱼᱟ᱾ ᱟᱵᱚᱣᱟᱜ ᱨᱤᱛᱤ ᱱᱤᱛᱤ, ᱯᱨᱚᱛᱷᱟ ᱯᱚᱨᱚᱢᱯᱚᱨᱟ ᱡᱚᱛᱚᱣᱟᱜ ᱛᱟᱵᱚ ᱟᱫᱚᱜᱼᱟ᱾ ᱡᱚᱛᱚᱣᱟᱜ ᱪᱷᱟᱹᱛᱤᱠ ᱠᱚᱣᱟᱜ ᱜᱚᱵᱚᱞ ᱛᱮ ᱟᱵᱚ ᱫᱚᱵᱚᱱ ᱥᱮᱱᱚᱜᱼᱟ, ᱪᱷᱟᱹᱛᱤᱠ ᱠᱚᱣᱟᱜ ᱦᱚᱨ ᱰᱟᱦᱟᱨ ᱵᱚᱱ ᱯᱟᱸᱡᱟᱭᱟ᱾ ᱟᱵᱚᱣᱟᱜ ᱫᱚ ᱩᱯᱨᱩᱢ ᱢᱮᱱᱛᱮ ᱢᱮᱱ ᱠᱮᱫ ᱠᱷᱟᱱ ᱟᱵᱚ ᱫᱚᱵᱚᱱ ᱪᱤᱞᱤ ᱠᱟᱱᱟ, ᱚᱱᱟ ᱦᱚᱸ ᱫᱚᱨᱠᱟᱨ ᱯᱟᱲᱟᱜ ᱵᱟᱝᱵᱚᱱ ᱞᱟᱹᱭ ᱫᱟᱲᱮᱭᱟᱜᱼᱟ, ᱵᱟᱝᱵᱚᱱ ᱥᱮᱴᱮᱨ ᱫᱟᱲᱮᱭᱟᱜᱼᱟ᱾ ᱪᱤᱠᱟᱹᱛᱮ? ᱪᱷᱟᱹᱛᱤᱠ ᱠᱚᱫᱚ ᱛᱤᱥ ᱨᱮᱦᱚᱸ ᱵᱟᱝ ᱠᱚ ᱪᱟᱦᱟᱣᱟ ᱡᱮ ᱟᱹᱫᱤᱵᱟᱹᱥᱤ ᱠᱚᱣᱟᱜ ᱟᱠᱚᱣᱟᱜ ᱨᱤᱛᱤ ᱱᱤᱛᱤ ᱯᱨᱚᱛᱷᱟ ᱯᱚᱨᱚᱢᱯᱚᱨᱟ ᱵᱟᱧᱪᱟᱜ ᱢᱟ ᱢᱮᱱᱛᱮ᱾ ᱟᱨ ᱩᱱᱠᱩ ᱫᱚ ᱛᱤᱥ ᱨᱮᱦᱚᱸ ᱱᱤᱛᱚᱜ ᱫᱷᱟᱹᱵᱤᱡ ᱛᱮᱦᱚᱸ ᱵᱟᱝ ᱠᱚ ᱩᱭᱦᱟᱹᱨᱮᱜᱼᱟ ᱱᱩᱠᱩ ᱫᱚ ᱥᱟᱨᱱᱟ ᱫᱷᱚᱨᱚᱢ ᱠᱳᱰ ᱵᱚᱱ ᱮᱢᱟ ᱠᱚᱣᱟ ᱢᱮᱱᱛᱮ᱾ ᱪᱮᱫ ᱪᱮᱠᱟ ᱡᱮ ᱥᱟᱨᱱᱟ ᱫᱷᱚᱨᱢᱚ ᱠᱳᱰ ᱟᱞᱟᱜᱽ ᱞᱮᱱᱠᱷᱟᱱ ᱟᱵᱚ ᱚᱸᱰᱮ ᱫᱚ ᱢᱤᱫᱴᱤᱡ ᱦᱚᱸ ᱦᱤᱱᱫᱩ ᱢᱮᱱᱛᱮ ᱫᱚ ᱵᱟᱠᱚ ᱚᱞᱚᱜᱚᱜᱼᱟ, ᱪᱮ ᱢᱩᱥᱚᱞᱢᱟᱱ ᱢᱮᱱᱛᱮ ᱦᱚᱸ ᱵᱟᱵᱚᱱ ᱚᱞᱚᱜᱚᱜᱼᱟ, ᱪᱮ ᱤᱥᱟᱭ ᱢᱮᱱᱛᱮ ᱦᱚᱸ ᱵᱟᱵᱚᱱ ᱚᱞᱚᱜᱚᱜᱼᱟ᱾ ᱟᱹᱰᱤ ᱜᱚᱨᱵᱚ ᱵᱩᱡᱷᱟᱹᱣᱟ, ᱟᱹᱰᱤ ᱜᱚᱨᱚᱵᱽ ᱜᱮ ᱟᱹᱭᱠᱟᱹᱣᱟ, ᱟᱴᱠᱟᱨᱚᱜᱼᱟ ᱡᱮ ᱵᱟᱝᱟ ᱟᱞᱮᱭᱟᱜ ᱦᱚᱸ ᱢᱤᱫᱴᱤᱡ ᱫᱷᱚᱨᱚᱢ ᱢᱮᱱᱟᱜᱼᱟ, ᱟᱞᱮᱭᱟᱜ ᱦᱚᱸ ᱪᱤᱠᱤ ᱢᱮᱱᱟᱜᱼᱟ᱾ ᱟᱨ ᱟᱵᱚ ᱡᱟᱦᱟᱸᱭ ᱜᱮ ᱱᱤᱛᱚᱜ ᱡᱟᱦᱟᱸ ᱞᱮᱠᱟ ᱪᱷᱟᱹᱛᱤᱠ ᱯᱟᱴᱚᱠ ᱠᱚ ᱢᱮᱛᱟ ᱵᱚᱱ ᱠᱟᱱᱟ ᱠᱚ, ᱢᱟᱹᱡᱷᱤ ᱢᱟᱱᱮ ᱫᱤᱱ ᱨᱮ ᱛᱟᱨᱟ ᱫᱮᱠᱷᱤ ᱯᱟᱞᱚᱱ, ᱢᱟᱹᱡᱷᱤ ᱢᱟᱱᱮ ᱵᱷᱟᱛ ᱠᱮ ᱵᱚᱞᱚᱱ ᱫᱟᱠᱟ, ᱱᱚᱝᱠᱟᱱ ᱡᱤᱱᱤᱥ ᱠᱚᱦᱚᱸ ᱩᱱ ᱡᱚᱠᱷᱮᱡ ᱫᱚ ᱵᱟᱝ ᱠᱚ ᱨᱚᱲ ᱫᱟᱲᱮᱭᱟᱵᱚᱱᱟ᱾ ᱪᱮ ᱟᱵᱚ ᱴᱷᱮᱱ ᱨᱚᱲ ᱞᱟᱹᱜᱤᱫ ᱟᱠᱚ ᱟᱞᱟᱝ ᱦᱚᱸ ᱵᱟᱭ ᱩᱞᱴᱟᱹᱣᱟ, ᱪᱮ ᱥᱟᱦᱚᱥ ᱦᱚᱸ ᱵᱟᱝ ᱠᱚ ᱫᱟᱲᱮᱭᱟᱜᱼᱟ᱾ ᱟᱨ ᱱᱚᱜᱼᱚᱭ ᱱᱚᱝᱠᱟᱱ ᱡᱤᱱᱤᱥ ᱞᱟᱹᱜᱤᱫ ᱛᱮᱜᱮ ᱤᱧ ᱢᱟᱧ ᱢᱮᱱᱮᱫᱼᱟ, ᱟᱵᱚ ᱫᱚ ᱵᱷᱚᱸᱡᱽ ᱫᱤᱥᱚᱢ ᱫᱚ ᱱᱤᱦᱟᱹᱛ ᱜᱮ ᱞᱟᱹᱠᱛᱤᱭᱟᱱᱟ, ᱟᱹᱰᱤ ᱜᱮ ᱡᱚᱨᱩᱨᱤᱭᱟᱱᱟ᱾ ᱟᱨ ᱵᱟᱝᱠᱷᱟᱱ ᱵᱚᱭᱦᱟ ᱩᱭᱦᱟᱹᱨ ᱢᱟ, ᱪᱟᱹᱭ ᱜᱟᱲ, ᱪᱟᱢᱯᱟ ᱜᱟᱲ, ᱠᱚᱭᱰᱟ ᱜᱟᱲ, ᱵᱟᱫᱚᱲᱤ ᱜᱟᱲ ᱞᱮᱠᱟ ᱛᱮᱦᱮᱧ ᱟᱵᱚ ᱟᱹᱛᱩ ᱫᱤᱥᱚᱢ ᱨᱮᱱᱟᱜ ᱦᱚᱸ ᱢᱤᱢᱤᱫᱴᱤᱡ ᱧᱩᱛᱩᱢ ᱟᱫᱚᱜ ᱠᱟᱱᱟ, ᱟᱫ ᱟᱠᱟᱱᱟ᱾ ᱚᱱᱟ ᱨᱮᱱᱟᱜ ᱩᱫᱟᱦᱚᱨᱚᱱ ᱫᱚᱧ ᱢᱮᱛᱟ ᱯᱮ ᱠᱟᱱᱟ ᱵᱚᱭᱦᱟ, ᱟᱵᱚ ᱢᱤᱫ ᱮᱛᱚᱦᱚᱵ ᱨᱤᱧ ᱢᱮᱛᱟ ᱯᱮ ᱠᱟᱱᱟ, ᱟᱵᱚᱭᱤᱡ ᱢᱟᱨᱟᱝ ᱢᱟᱹᱱ ᱢᱟᱹᱪᱤ ᱨᱮ ᱫᱩᱲᱩᱵ ᱟᱠᱟᱱ ᱡᱚᱛᱚ ᱠᱷᱚᱱᱟᱜ ᱮᱦᱚᱵ ᱦᱚᱲ ᱯᱨᱮᱥᱤᱰᱮᱱᱴ ᱟᱭᱳ ᱫᱨᱚᱯᱚᱫᱤ ᱢᱩᱨᱢᱩ, ᱟᱡᱟᱜ ᱟᱹᱛᱩ ᱦᱩᱭᱩᱜ ᱠᱟᱱᱟ ᱧᱩᱛᱩᱢ ᱟᱵᱚ ᱥᱟᱱᱛᱟᱲ ᱛᱮ ᱪᱮᱫ ᱵᱚᱱ ᱢᱮᱱᱟ? ᱵᱟᱝ, ᱤᱪᱟᱹᱜ ᱜᱷᱩᱴᱩ᱾ ᱠᱤᱱᱛᱩ ᱤᱪᱟᱹᱜ ᱜᱷᱩᱴᱩ ᱫᱚ ᱚᱸᱰᱮ ᱫᱚᱠᱚ ᱢᱮᱱᱟ ᱪᱷᱟᱹᱛᱤᱠ ᱫᱚ, ᱟᱨ ᱚᱠᱟ ᱡᱤᱱᱤᱥ ᱦᱚᱸ ᱡᱚᱛᱚ ᱦᱚᱲ ᱛᱮᱵᱚᱱ ᱢᱮᱱ ᱫᱟᱲᱮᱭᱟᱜᱼᱟ, ᱚᱱᱠᱟᱱ ᱡᱤᱱᱤᱥ ᱦᱚᱸ ᱚᱞ ᱦᱚᱪᱚ ᱠᱚᱯᱮ ᱢᱮᱱᱛᱮ ᱠᱟᱛᱮ ᱩᱱᱠᱩ ᱪᱮᱫ ᱱᱤᱛᱚᱜ ᱠᱚ ᱞᱟᱹᱭᱟ? ᱯᱟᱦᱟᱲᱯᱩᱨ᱾ ᱤᱪᱟᱹᱜ ᱜᱷᱩᱴᱩ ᱫᱚ ᱵᱟᱝᱟ, ᱚᱱᱟ ᱫᱚ ᱦᱩᱭᱱᱟ ᱯᱟᱦᱟᱲᱯᱩᱨ᱾ ᱟᱨᱦᱚᱸ ᱢᱤᱫᱴᱤᱡ ᱤᱪᱟᱹᱜ ᱜᱷᱩᱴᱩ ᱢᱮᱱᱟᱜᱼᱟ ᱰᱟᱸᱰᱵᱩᱥ ᱥᱩᱨ ᱨᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱲᱟᱜ ᱥᱩᱨ ᱨᱮ ᱢᱮᱱᱟᱜᱼᱟ ᱤᱪᱟᱹᱜ ᱜᱷᱩᱴᱩ, ᱚᱱᱟ ᱫᱚᱠᱚ ᱢᱮᱛᱟᱜ ᱠᱟᱱᱟ ᱟᱱᱚᱱᱫᱚᱯᱩᱨ᱾ ᱢᱤᱫᱴᱤᱡ ᱤᱪᱟᱹᱜ ᱜᱷᱩᱴᱩ ᱫᱚ ᱦᱩᱭᱱᱟ ᱯᱟᱦᱟᱲᱯᱩᱨ, ᱢᱤᱫᱴᱤᱡ ᱤᱪᱟᱹᱜ ᱜᱷᱩᱴᱩ ᱫᱚ ᱦᱩᱭᱱᱟ ᱟᱱᱚᱱᱫᱚᱯᱩᱨ᱾ ᱥᱟᱶᱛᱮ ᱚᱱᱟ ᱨᱮᱜᱮ ᱢᱮᱱᱟᱜᱼᱟ ᱜᱟᱹᱢᱵᱷᱟᱹᱨᱤᱭᱟᱹ ᱯᱚᱧᱪᱟᱭᱮᱛ ᱨᱮ ᱡᱟᱹᱱᱩᱢ ᱫᱟᱣᱟᱲ᱾ ᱩᱭᱦᱟᱹᱨ ᱢᱟ ᱵᱚᱭᱦᱟ, ᱡᱟᱹᱱᱩᱢ ᱫᱚᱲ, ᱚᱱᱟ ᱦᱚᱸᱠᱚ ᱢᱮᱛᱟᱜ ᱠᱟᱱᱟ ᱡᱚᱜᱚᱱᱱᱟᱛᱷᱯᱩᱨ᱾ ᱚᱠᱟᱭᱮᱱᱟ ᱮᱱᱠᱷᱟᱱ ᱡᱟᱹᱱᱩᱢ ᱫᱚᱲ ᱫᱚ? ᱡᱚᱜᱚᱱᱱᱟᱛᱷᱯᱩᱨ ᱠᱟᱛᱮ ᱛᱮᱦᱮᱧ ᱩᱱᱤ ᱫᱚᱭ, ᱡᱟᱹᱱᱩᱢ ᱫᱟᱣᱟᱲ ᱨᱮᱱᱟᱜ ᱤᱛᱤᱦᱟᱥ ᱫᱚ, ᱚᱱᱟ ᱫᱚ ᱤᱛᱤᱦᱟᱥ ᱨᱮᱱᱟᱜ ᱧᱩᱛᱟᱹᱛ ᱛᱮ ᱵᱚᱞᱚ ᱪᱟᱞᱟᱜ ᱠᱟᱱᱟ᱾ ᱥᱟᱶᱛᱮ ᱟᱨᱦᱚᱸ ᱢᱮᱱᱟᱜ ᱟᱠᱟᱫᱼᱟ ᱵᱚᱫᱽᱲᱟ ᱡᱟᱯᱟᱜ ᱨᱮ, ᱵᱚᱫᱽᱲᱟ ᱥᱩᱨ ᱨᱮ ᱢᱮᱱᱟᱜᱼᱟ ᱠᱩᱫᱟᱹᱨ ᱥᱟᱹᱭ᱾ ᱠᱩᱫᱟᱹᱨ ᱥᱟᱹᱦᱤ ᱫᱚ ᱚᱱᱟ ᱫᱚ ᱢᱮᱱᱠᱷᱟᱱ ᱥᱚᱨᱠᱟᱨᱟᱜ ᱫᱚ ᱵᱟᱝᱜᱮ ᱚᱞ ᱟᱠᱟᱱᱟ, ᱚᱱᱟ ᱫᱚ ᱚᱞ ᱟᱠᱟᱱᱟ ᱜᱚᱫᱟᱫᱷᱚᱨᱯᱩᱨ᱾ ᱱᱚᱜᱼᱚᱭ ᱱᱚᱝᱠᱟᱱ ᱡᱤᱱᱤᱥ ᱩᱭᱦᱟᱹᱨ ᱢᱟ ᱛᱟᱵᱚ, ᱟᱵᱚ ᱪᱮᱫ ᱞᱮᱠᱟ ᱠᱚ ᱡᱟᱹᱨᱤᱭᱮᱫ ᱵᱚᱱᱟ ᱪᱷᱟᱹᱛᱤᱠ ᱯᱟᱴᱷᱚᱠ, ᱪᱮᱫ ᱞᱮᱠᱟ ᱮᱠᱫᱚᱢ ᱟᱠᱚᱣᱟᱜ ᱨᱟᱡᱽ ᱨᱮ ᱟᱠᱚᱣᱟᱜ ᱛᱩᱞᱩᱡ ᱛᱮᱜᱮ ᱟᱠᱚ ᱥᱮᱱ ᱠᱚ ᱚᱨ ᱤᱫᱤᱭᱮᱫ ᱵᱚᱱᱟ᱾ ᱤᱧᱟᱹᱜ ᱪᱮᱫ ᱪᱤᱠᱟ ᱟᱵᱚ ᱵᱚᱱ ᱥᱮᱱᱚᱜᱼᱟ ᱟᱠᱚᱣᱟᱜ ᱛᱤ? ᱪᱮᱫ ᱟᱵᱚᱣᱟᱜ ᱠᱩᱫᱩᱨ ᱥᱟᱹᱭ, ᱠᱩᱫᱩᱨ ᱥᱟᱹᱭ ᱪᱮᱫ ᱩᱫᱽᱜᱟᱹᱣ ᱛᱮ ᱵᱟᱭ ᱚᱞᱚᱜᱚᱜᱼᱟ? ᱠᱚᱨᱮ ᱦᱩᱨᱥᱩᱜᱟ, ᱫᱚᱨᱮ ᱦᱩᱨᱥᱩᱜᱟ, ᱨᱚ, ᱠᱩᱫᱩᱨ᱾ ᱚᱱᱠᱟ ᱵᱟᱝ ᱚᱞ ᱠᱟᱛᱮ ᱟᱠᱚ ᱫᱚ ᱜᱚᱫᱟᱫᱷᱚᱨᱯᱩᱨ ᱠᱚ ᱚᱞ ᱠᱮᱜᱼᱟ᱾ ᱪᱮᱫ ᱪᱤᱠᱟ? ᱪᱮᱠᱟᱛᱮ ᱟᱵᱚᱣᱟᱜ ᱟᱹᱫᱤᱵᱟᱹᱥᱤ ᱫᱚ ᱟᱵᱚᱣᱟᱜ ᱫᱚ ᱡᱚᱛᱚᱣᱟᱜ ᱟᱫᱚᱜ ᱢᱟ ᱢᱮᱱᱛᱮ ᱟᱠᱚ ᱫᱚ ᱱᱚᱣᱟ ᱫᱚ ᱟᱹᱰᱤ ᱠᱚ ᱪᱷᱩᱴᱟᱹᱣ ᱠᱟᱱᱟ ᱠᱚ᱾ ᱥᱮᱫᱟᱭ ᱠᱷᱚᱱᱟᱜ ᱜᱮ ᱟᱵᱚ ᱫᱚ ᱟᱹᱫᱤᱵᱟᱹᱥᱤ ᱫᱚ ᱞᱮᱵᱮᱫ ᱨᱮᱜᱮ ᱠᱚ ᱫᱚᱦᱚ ᱠᱟᱵᱚᱱᱟ, ᱵᱟᱝ ᱠᱚ ᱨᱟᱠᱟᱵ ᱦᱚᱪᱚ ᱟᱵᱚᱱᱟ᱾ ᱱᱟᱥᱮ ᱵᱚᱱ ᱨᱟᱠᱟᱵ ᱟᱠᱟᱱ ᱠᱷᱟᱱ ᱟᱨᱦᱚᱸ ᱪᱮᱛᱟᱱ ᱠᱷᱚᱱᱟᱜ ᱠᱚ ᱯᱟᱦᱟᱨ ᱠᱟᱛᱮ ᱠᱚ ᱧᱩᱨ ᱵᱚᱱᱟ, ᱵᱟᱝ ᱠᱚ ᱨᱟᱠᱟᱵ ᱦᱚᱪᱚ ᱟᱵᱚᱱᱟ᱾ ᱟᱵᱚ ᱫᱚ ᱢᱤᱢᱤᱫᱴᱤᱡ ᱪᱮᱴᱨᱟ ᱠᱟᱱ ᱨᱮᱦᱚᱸ ᱵᱚᱱ, ᱪᱮᱴᱨᱟ ᱞᱮᱠᱟᱛᱮ ᱵᱚᱱ ᱥᱚᱫᱚᱨᱟ᱾ ᱟᱵᱚ ᱫᱚ ᱚᱱᱟ ᱥᱟᱨᱠᱮᱥ ᱨᱮᱱ ᱪᱮᱴᱨᱟ ᱞᱮᱠᱟ ᱚᱱᱟ ᱢᱤᱫᱴᱤᱡ ᱯᱤᱸᱡᱽᱨᱟ ᱵᱷᱤᱛᱨᱤ ᱨᱮ ᱟᱵᱚ ᱫᱚ ᱵᱚᱱᱫ ᱞᱟᱹᱜᱤᱫ ᱟᱹᱰᱤ ᱡᱳᱨ ᱠᱚ ᱨᱤᱠᱟᱹᱭᱟ, ᱟᱹᱰᱤ ᱡᱳᱨ ᱠᱚ ᱪᱮᱥᱴᱟᱭ ᱜᱮᱭᱟ᱾ ᱟᱨ ᱛᱮᱦᱮᱧ ᱦᱚᱸ ᱟᱵᱚ ᱡᱟᱦᱟᱸ ᱵᱚᱱ ᱪᱷᱩᱴᱟᱹᱣ ᱟᱠᱟᱱᱟ, ᱢᱤᱢᱤᱫᱴᱤᱡ ᱦᱚᱲ ᱠᱚ ᱢᱮᱛᱟᱞᱤᱧ ᱠᱟᱱ ᱜᱮᱭᱟ, "ᱱᱚᱣᱟ ᱯᱟᱹᱪᱷᱞᱟᱹ ᱨᱮ ᱵᱚᱦᱚᱜ ᱟᱞᱚᱢ ᱠᱷᱟᱲᱟᱣᱟ, ᱵᱟᱝᱠᱷᱟᱱ ᱵᱷᱚᱵᱤᱥᱥᱚᱛ ᱨᱮ ᱟᱹᱰᱤᱜᱟᱱ ᱢᱩᱥᱠᱤᱞᱚᱜᱼᱟ᱾" ᱢᱩᱥᱠᱤᱞ ᱢᱟᱱᱮ ᱱᱚᱣᱟ ᱪᱮᱫ? ᱢᱩᱥᱠᱤᱞ ᱢᱟᱱᱮ ᱫᱚ ᱦᱩᱭᱩᱜ ᱠᱟᱱᱟ, ᱡᱩᱫᱤ ᱱᱚᱝᱠᱟ ᱜᱮᱵᱚᱱ ᱪᱷᱩᱴᱟᱹᱣ ᱠᱚᱜᱼᱟ, ᱱᱚᱝᱠᱟ ᱜᱮ ᱡᱩᱫᱤ ᱡᱳᱨᱫᱟᱨ ᱟᱱᱫᱳᱞᱚᱱᱚᱜᱼᱟ, ᱱᱚᱝᱠᱟ ᱜᱮ ᱡᱩᱫᱤ ᱦᱚᱲ ᱴᱷᱮᱱ ᱵᱚᱱ ᱥᱮᱴᱮᱨᱚᱜᱼᱟ, ᱛᱮᱦᱮᱧ ᱟᱨ ᱟᱵᱚᱣᱟᱜ ᱱᱚᱣᱟ ᱥᱚᱝᱜᱨᱟᱢ ᱛᱟᱵᱚ ᱡᱩᱫᱤ ᱡᱟᱹᱥᱛᱤ ᱠᱮ ᱡᱟᱹᱥᱛᱤ ᱪᱷᱟᱨᱟᱣ ᱯᱟᱥᱱᱟᱜᱼᱟ ᱜᱚᱴᱟ ᱵᱷᱚᱸᱡᱽ ᱫᱤᱥᱚᱢ ᱨᱮ, ᱥᱟᱶᱛᱮ ᱟᱨᱦᱚᱸ ᱡᱩᱫᱤ ᱡᱷᱟᱲᱠᱷᱚᱸᱰ ᱫᱤᱥᱚᱢ ᱦᱚᱲ ᱡᱩᱫᱤ ᱟᱵᱚ ᱠᱚ ᱜᱚᱲᱚ ᱟᱵᱚᱱᱟ, ᱵᱮᱝᱜᱚᱞ ᱨᱮᱱ ᱡᱩᱫᱤ ᱟᱵᱚ ᱥᱚᱯᱚᱦᱚᱫ ᱠᱚ ᱮᱢᱟ ᱵᱚᱱᱟ, ᱟᱵᱚᱣᱟᱜ ᱵᱷᱚᱸᱡᱽ ᱫᱤᱥᱚᱢ ᱧᱟᱢ ᱫᱚ ᱟᱹᱰᱤ ᱜᱮ ᱟᱞᱜᱟᱜᱼᱟ᱾ ᱟᱹᱰᱤ ᱟᱨᱟᱢ ᱛᱮᱜᱮ ᱵᱚᱱ ᱧᱟᱢ ᱫᱟᱲᱮᱭᱟᱜ ᱜᱮᱭᱟ ᱵᱚᱱ, ᱪᱮᱫᱟᱜ ᱵᱟᱵᱚᱱ ᱧᱟᱢᱟ? ᱦᱩᱭᱩᱜ ᱜᱮᱭᱟ᱾ ᱥᱮᱫᱟᱭ ᱡᱷᱟᱲᱠᱷᱚᱸᱰ ᱫᱤᱥᱚᱢ ᱦᱚᱸ ᱱᱚᱝᱠᱟ ᱟᱱᱫᱳᱞᱚᱱ ᱦᱩᱭᱩᱜ ᱠᱟᱱ ᱛᱟᱦᱮᱸᱫ, ᱚᱱᱟ ᱦᱚᱸ ᱱᱚᱝᱠᱟ ᱠᱚᱥᱴᱚ ᱜᱮ ᱵᱩᱡᱷᱟᱹᱜ ᱠᱟᱱ ᱛᱟᱦᱮᱱᱚᱜ ᱡᱮ ᱡᱷᱟᱲᱠᱷᱚᱸᱰ ᱫᱤᱥᱚᱢ ᱵᱟᱝᱜᱮ ᱧᱟᱢᱚᱜᱼᱟ ᱢᱮᱱᱛᱮ᱾ ᱟᱹᱰᱤᱜᱟᱱ ᱦᱚᱲᱜᱮ ᱡᱤᱦᱚᱞ ᱠᱚ ᱪᱟᱞᱟᱣ ᱠᱟᱱᱟ ᱛᱟᱵᱚ᱾ ᱚᱱᱮ ᱢᱮᱱ ᱵᱟᱥᱠᱮ ᱫᱟᱠᱟ ᱢᱩᱱᱜᱟᱹ ᱟᱲᱟᱜ ᱡᱚᱢ ᱠᱟᱛᱮ ᱟᱠᱚ ᱠᱚ ᱢᱟᱱᱮ ᱠᱷᱟᱴᱟᱣ ᱞᱮᱱᱟ ᱠᱚ᱾ ᱢᱮᱱᱠᱷᱟᱱ ᱡᱷᱟᱲᱠᱷᱚᱸᱰ ᱫᱤᱥᱚᱢ ᱫᱚ ᱟᱵᱚ ᱫᱚᱠᱚ ᱵᱟᱝ ᱠᱚ ᱥᱟᱦᱟ ᱵᱟᱹᱜᱤᱭᱟᱫ ᱵᱚᱱᱟ ᱠᱚ᱾ ᱟᱵᱚᱨᱮᱱ ᱦᱚᱲ ᱦᱚᱸ ᱚᱸᱰᱮ ᱠᱷᱚᱱᱟᱜ ᱠᱚ ᱥᱟᱦᱟ ᱵᱟᱹᱜᱤ ᱠᱮᱫ ᱵᱚᱱᱟ᱾ ᱵᱚᱭᱦᱟ, ᱟᱞᱮ ᱫᱚ ᱟᱞᱮᱭᱟᱜ ᱫᱚᱞᱮ ᱧᱟᱢᱟ ᱱᱤᱛᱚᱜ ᱫᱚ, ᱢᱟ ᱟᱯᱮ ᱫᱚ ᱟᱯᱮᱭᱟᱜ ᱛᱮᱜᱮ ᱪᱷᱩᱴᱟᱹᱜ ᱯᱮ ᱢᱮᱱᱛᱮ ᱠᱚ ᱢᱮᱛᱟᱫ ᱵᱚᱱᱟ᱾ ᱟᱯᱮ ᱦᱚᱸ ᱟᱯᱮ ᱛᱮᱜᱮ ᱫᱟᱞ ᱫᱩᱜ ᱡᱚᱝᱟᱜ ᱯᱮ᱾ ᱢᱮᱱᱠᱷᱟᱱ ᱩᱱᱠᱩ ᱯᱟᱞᱮ ᱱᱤᱛᱚᱜ ᱠᱚ ᱵᱷᱟᱹᱵᱤᱭᱟ ᱟᱠᱚ ᱫᱚ ᱟᱠᱚ ᱥᱩᱢᱩᱝ ᱛᱮᱠᱚ ᱫᱟᱞ ᱫᱩᱜ ᱟᱠᱟᱱ ᱞᱮᱠᱟ ᱢᱮᱱᱛᱮ᱾ ᱢᱮᱱᱠᱷᱟᱱ ᱚᱸᱰᱮᱱᱟᱜ ᱢᱟ ᱟᱹᱛᱩ ᱫᱤᱥᱚᱢ ᱠᱟᱛᱷᱟ ᱢᱟ ᱵᱟᱝ ᱤᱧ ᱵᱟᱲᱟᱭᱟ᱾ ᱱᱚᱜᱼᱚ ᱱᱚᱝᱠᱟ ᱜᱮ ᱟᱵᱚ ᱵᱷᱚᱸᱡᱽ ᱫᱤᱥᱚᱢ ᱨᱮᱱᱟᱜ ᱠᱟᱛᱷᱟ ᱜᱤᱧ ᱢᱮᱛᱟ ᱵᱚᱱ ᱠᱟᱱᱟ᱾ ᱱᱚᱜᱼᱚ ᱱᱚᱝᱠᱟ ᱡᱟᱦᱟᱸ ᱪᱮ ᱢᱟᱱᱮ ᱤᱪᱟᱹᱜ ᱜᱷᱩᱴᱩ ᱡᱚᱠᱷᱚᱱ ᱯᱟᱦᱟᱲᱯᱩᱨ ᱫᱟᱲᱮᱭᱟᱜ ᱠᱟᱱᱟ, ᱤᱪᱟᱹᱜ ᱜᱷᱩᱴᱩ ᱡᱚᱠᱷᱚᱱ ᱟᱱᱚᱱᱫᱚᱯᱩᱨ ᱫᱟᱲᱮᱭᱟᱜ ᱠᱟᱱᱟ, ᱠᱩᱫᱟᱹᱨ ᱥᱮᱫ ᱡᱚᱠᱷᱚᱱ ᱜᱚᱫᱟᱫᱷᱚᱨᱯᱩᱨ ᱫᱟᱲᱮᱭᱟᱜ ᱠᱟᱱᱟ, ᱮᱱᱠᱷᱟᱱ ᱦᱤᱡᱩᱜ ᱠᱟᱱ ᱫᱤᱱ ᱨᱮ ᱟᱵᱚ ᱟᱫᱚᱜ ᱨᱮᱱᱟᱜ ᱥᱚᱢᱵᱷᱟᱵᱚᱱᱟ ᱢᱮᱱᱟᱜᱼᱟ ᱪᱮ ᱵᱟᱹᱱᱩᱜᱼᱟ? ᱟᱵᱚᱣᱟᱜ ᱚᱛ ᱦᱟᱥᱟ, ᱚᱲᱟᱜ ᱫᱩᱣᱟᱹᱨ, ᱡᱚᱛᱚᱣᱟᱜ ᱢᱟᱹᱲᱤ ᱢᱤᱴᱟᱹᱜ ᱞᱮᱠᱟ ᱡᱤᱱᱤᱥ ᱦᱤᱡᱩᱜ ᱠᱟᱱᱟ ᱪᱮ ᱵᱟᱝᱟ? ᱤᱛᱤᱦᱟᱥ ᱫᱚ ᱵᱚᱭᱦᱟ ᱵᱟᱝᱵᱚᱱ ᱵᱮᱱᱟᱣ ᱫᱟᱲᱮᱭᱟᱜᱼᱟ, ᱟᱵᱚ ᱫᱚᱵᱚᱱ ᱚᱛᱤᱛᱚᱜᱼᱟ᱾ ᱟᱨ ᱚᱛᱤᱛᱚᱜ ᱠᱷᱟᱹᱛᱤᱨ ᱛᱮᱜᱮ ᱛᱮᱦᱮᱧ ᱪᱷᱟᱹᱛᱤᱠ ᱠᱚᱣᱟᱜ ᱠᱩᱨᱩᱢᱩᱴᱩ ᱫᱚ᱾ ᱵᱟᱵᱟ ᱛᱤᱞᱠᱟᱹ ᱢᱟᱹᱡᱷᱤᱭᱟᱜ ᱠᱟᱹᱦᱱᱤ ᱛᱮᱦᱮᱧ ᱦᱚᱲ ᱠᱚ ᱥᱟᱢᱟᱝ ᱛᱮ ᱵᱟᱠᱚ ᱥᱮᱴᱮᱨ ᱦᱚᱪᱚᱣᱟᱜ ᱠᱟᱱᱟ᱾ ᱥᱤᱫᱚ ᱠᱟᱹᱱᱦᱩᱣᱟᱜ ᱠᱟᱹᱦᱱᱤ ᱩᱱᱠᱩ ᱦᱚᱸ ᱢᱤᱫᱴᱤᱡ ᱦᱚᱲ ᱴᱷᱮᱱ ᱵᱟᱝᱠᱚ ᱥᱮᱴᱮᱨ ᱦᱚᱪᱚᱣᱟᱜ ᱠᱟᱱᱟ᱾ ᱢᱤᱢᱤᱫᱴᱤᱡ ᱟᱵᱚ ᱥᱚᱝᱜᱨᱟᱢᱤ ᱠᱟᱱᱟ ᱠᱚ ᱢᱮᱱᱛᱮ ᱟᱠᱷᱭᱟ ᱦᱚᱸ ᱵᱟᱠᱚ ᱮᱢᱟ ᱠᱚ ᱠᱟᱱᱟ, ᱪᱮ ᱥᱣᱟᱫᱷᱤᱱᱚᱛᱟ ᱥᱚᱝᱜᱨᱟᱢᱤ ᱢᱮᱱᱛᱮ ᱦᱚᱸ ᱟᱠᱷᱭᱟ ᱜᱮ ᱵᱟᱠᱚ ᱮᱢᱟ ᱵᱚᱱ ᱠᱟᱱᱟ᱾ ᱟᱵᱚ ᱫᱚ ᱦᱟᱱᱟ ᱱᱟᱣᱟ, ᱡᱮᱦᱮᱛᱩ ᱟᱵᱚᱣᱟᱜ ᱚᱞ ᱛᱚᱞ ᱠᱟᱛᱮ ᱡᱤᱱᱤᱥ ᱵᱟᱹᱱᱩᱜ ᱟᱹᱱᱤᱡ᱾ ᱚᱱᱟ ᱪᱤᱠᱟ ᱱᱤᱛᱚᱜ ᱫᱚ ᱟᱵᱚᱣᱟᱜ ᱚᱞ ᱪᱤᱠᱤ ᱛᱮ ᱟᱵᱚ ᱵᱚᱱ ᱚᱞᱮᱫ ᱨᱮᱦᱚᱸ ᱵᱚᱱ, ᱨᱚᱲ ᱠᱟᱱ ᱨᱮᱦᱚᱸ ᱵᱚᱱ, ᱟᱵᱚ ᱥᱟᱱᱛᱟᱲ ᱟᱲᱟᱝ ᱛᱮ ᱟᱵᱚ ᱢᱮᱱᱟᱜ ᱟᱠᱟᱫ ᱨᱮᱦᱚᱸ, ᱡᱮᱦᱮᱛᱩ ᱟᱵᱚ ᱱᱚᱣᱟ ᱥᱚᱨᱠᱟᱨ ᱟᱵᱚᱣᱟᱜ ᱪᱤᱠᱤ, ᱟᱵᱚᱣᱟᱜ ᱟᱲᱟᱝ ᱟᱵᱚ ᱳᱰᱤᱥᱟ ᱨᱮᱦᱚᱸ ᱵᱟᱝᱜᱮ ᱦᱟᱛᱟᱣ ᱟᱠᱟᱫ ᱫᱚᱥᱟᱨ ᱨᱟᱡᱽ ᱵᱷᱟᱥᱟ ᱢᱮᱱᱛᱮ, ᱚᱱᱟ ᱪᱤᱠᱟ ᱟᱵᱚᱣᱟᱜ ᱱᱤᱡᱮᱨ ᱩᱯᱨᱩᱢ ᱜᱮ ᱵᱟᱝ ᱦᱤᱡᱩᱜ ᱠᱟᱱᱟ᱾ ᱟᱨ ᱫᱚᱥᱟᱨ ᱨᱟᱡᱽ ᱵᱷᱟᱥᱟ ᱨᱮᱦᱚᱸ ᱦᱩᱭ ᱞᱮᱱᱠᱷᱟᱱ ᱵᱚᱨᱚ ᱛᱟᱠᱚ ᱢᱮᱱᱟᱜ ᱟᱠᱟᱫ ᱪᱷᱟᱹᱛᱤᱠ ᱯᱟᱴᱚᱠᱟᱜ ᱯᱟᱪᱮ ᱥᱟᱱᱛᱟᱲ ᱠᱚ ᱟᱹᱰᱤ ᱡᱳᱨ ᱠᱚ ᱮᱵᱷᱮᱱᱚᱜᱼᱟ, ᱟᱹᱰᱤ ᱡᱳᱨ ᱠᱚ ᱪᱤᱨᱜᱟᱹᱞᱚᱜᱼᱟ᱾ ᱮᱠᱫᱚᱢ ᱟᱵᱚ ᱠᱚ ᱚᱱᱮ ᱚᱱᱠᱟ ᱛᱮ ᱩᱱ ᱡᱚᱠᱷᱮᱡ ᱟᱫᱚ ᱟᱵᱚᱣᱟᱜ ᱞᱟᱜᱟᱢ ᱠᱚ, ᱟᱠᱚ ᱡᱟᱦᱟᱸ ᱟᱵᱚ ᱠᱚ ᱞᱟᱜᱟᱢ ᱠᱚ ᱛᱚᱞ ᱟᱠᱟᱫ ᱵᱚᱱᱟ, ᱡᱟᱸᱜᱟ ᱨᱮ ᱡᱟᱦᱟᱸ ᱥᱤᱠᱲᱤ ᱠᱚ ᱛᱚᱞ ᱟᱠᱟᱫ, ᱚᱱᱟ ᱦᱚᱸ ᱵᱟᱝ ᱠᱚ ᱥᱟᱢᱵᱲᱟᱣ ᱫᱟᱲᱮᱭᱟᱜᱼᱟ ᱢᱮᱱᱛᱮ ᱛᱮᱦᱮᱧ ᱟᱠᱚᱣᱟᱜ ᱠᱩᱠᱢᱩ ᱚᱱᱟ ᱨᱮ ᱢᱮᱱᱟᱜ ᱟᱠᱟᱫ ᱟᱨ ᱠᱚ ᱥᱮᱴᱮᱨᱚᱜ᱾ ᱚᱱᱟ ᱪᱤᱠᱟ ᱛᱮᱦᱮᱧ ᱟᱵᱚ ᱪᱮᱫ ᱛᱮᱦᱚᱸ ᱵᱟᱝ ᱠᱚ ᱨᱟᱠᱟᱵ, ᱱᱟ ᱠᱚ ᱨᱟᱠᱟᱵ ᱦᱚᱪᱚ ᱟᱵᱚᱱ ᱠᱟᱱᱟ, ᱱᱟ ᱠᱚ ᱚᱨ ᱨᱟᱠᱟᱵᱮᱫ ᱵᱚᱱᱟ᱾ ᱟᱵᱚ ᱫᱚ ᱟᱨᱦᱚᱸ ᱠᱚ ᱞᱟᱛᱟᱨ ᱥᱮᱱ ᱠᱚ ᱠᱚᱞᱥᱟᱭᱮᱫ ᱵᱚᱱᱟ, ᱞᱮᱵᱮᱫ ᱞᱟᱸᱰᱷᱚᱭᱮᱫ ᱵᱚᱱᱟ ᱠᱚ, ᱵᱟᱝ ᱠᱚ ᱨᱟᱠᱟᱵ ᱦᱚᱪᱚ ᱟᱵᱚᱱ ᱠᱟᱱᱟ᱾ ᱵᱚᱭᱦᱟ, ᱚᱱᱟ ᱪᱤᱠᱟᱹᱧ ᱢᱮᱱᱟ, ᱟᱵᱚ ᱱᱤᱛᱚᱜ ᱫᱚ ᱡᱟᱦᱟᱸ ᱜᱮ ᱢᱮᱱᱟᱜ ᱟᱠᱟᱫ ᱵᱚᱱ, ᱟᱵᱚᱨᱤᱱ ᱞᱟᱹᱜᱤᱫ ᱛᱮ, ᱟᱵᱚᱣᱟᱜ ᱦᱟᱥᱟ ᱵᱷᱟᱥᱟ ᱪᱤᱠᱤ ᱨᱮᱱᱟᱜ ᱥᱩᱨᱚᱠᱠᱷᱟ ᱞᱟᱹᱜᱤᱫ ᱛᱮ ᱡᱟᱦᱟᱸ ᱛᱤᱱᱟᱹᱜ ᱥᱚᱝᱜᱚᱴᱷᱚᱱ ᱜᱮ ᱢᱮᱱᱟᱜ ᱟᱠᱟᱫ, ᱤᱧᱟᱹᱜ ᱢᱮᱱ ᱫᱚ ᱡᱚᱛᱚ ᱦᱚᱲ ᱢᱤᱫ ᱛᱮᱵᱚᱱ ᱛᱟᱲᱟᱢ ᱠᱷᱟᱱ ᱟᱹᱰᱤ ᱜᱮ ᱱᱟᱯᱟᱭᱚᱜᱼᱟ᱾ ᱢᱮᱱᱠᱷᱟᱱ ᱚᱱᱟ ᱛᱟᱞᱟ ᱨᱮᱦᱚᱸ ᱮᱴᱠᱮᱴᱚᱬᱮ ᱦᱤᱡᱩᱜ ᱠᱟᱱᱟ, ᱟᱵᱚ ᱵᱷᱤᱛᱨᱤ ᱨᱮ ᱠᱚᱱᱴᱨᱳᱵᱷᱟᱨᱥᱤ ᱦᱤᱡᱩᱜ ᱠᱟᱱᱟ᱾ ᱪᱮᱫ ᱪᱤᱠᱟ ᱚᱱᱟ ᱵᱟᱭ ᱨᱚᱲᱚᱜᱚᱜᱼᱟ? ᱪᱤᱠᱟᱹᱛᱮ ᱚᱠᱚᱭ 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 ᱤᱫᱤ ᱠᱟᱛᱮ ᱚᱠᱟ ᱞᱮᱠᱟᱛᱮ ᱚᱰᱚᱠᱮᱜᱼᱟ, ᱪᱮᱫ ᱞᱮᱠᱟᱛᱮ ᱥᱮᱱᱚᱜ ᱠᱟᱱᱟ, ᱚᱱᱟ ᱫᱚ ᱱᱤᱛᱚᱜ ᱫᱷᱟᱹᱵᱤᱡ ᱛᱮ ᱵᱟᱝᱜᱮ᱾ ᱤᱧ ᱦᱚᱧ ᱢᱮᱛᱟ ᱯᱮ ᱠᱟᱱᱟ, ᱤᱧ ᱦᱚᱸ ᱱᱤᱡᱮ ᱫᱚ, ᱤᱧ ᱫᱚ ᱱᱤᱛᱚᱜ ᱫᱷᱟᱹᱵᱤᱡ ᱛᱮᱫᱚ ᱡᱟᱦᱟᱸ ᱛᱤᱱᱟᱹᱜ ᱯᱮ, ᱡᱟᱦᱟᱸᱭ ᱯᱮ ᱠᱩᱞᱤ ᱠᱚ ᱨᱮᱦᱚᱸ, ᱡᱟᱦᱟᱸ ᱛᱤᱱᱟᱹᱜ ᱚᱠᱚᱭᱟᱜ ᱦᱚᱸ ᱤᱧ ᱴᱷᱮᱱ ᱫᱚ ᱟᱥᱤᱨᱵᱟᱫᱽ ᱫᱚ ᱵᱟᱹᱱᱩᱜᱼᱟ ᱪᱮ ᱤᱧ ᱫᱚ ᱪᱷᱩᱴᱟᱹᱣ ᱟᱠᱟᱱᱟᱹᱧ, ᱤᱧ ᱡᱟᱦᱟᱸᱧ ᱮᱦᱚᱵ, ᱡᱟᱦᱟᱸᱧ ᱩᱭᱦᱟᱹᱨ ᱟᱠᱟᱫ, ᱚᱱᱟᱜᱤᱧ ᱨᱚᱲᱮᱫ ᱟᱹᱧ, ᱚᱱᱟᱜᱮ ᱟᱯᱮ ᱠᱚ ᱥᱟᱢᱟᱝ ᱛᱮ ᱛᱮᱦᱮᱧ ᱟᱹᱜᱩ ᱠᱟᱛᱮᱧ ᱦᱤᱡᱩᱜ ᱠᱟᱱᱟ ᱤᱧ ᱰᱤᱥᱠᱚᱥᱚᱱ ᱞᱟᱹᱜᱤᱫ ᱛᱮ᱾ ᱢᱮᱱᱠᱷᱟᱱ ᱤᱧ ᱢᱟᱧ ᱞᱟᱹᱭ ᱟᱯᱮ ᱠᱟᱱ ᱜᱮᱭᱟ, ᱚᱱᱟ ᱨᱮᱱᱟᱜ ᱢᱤᱢᱤᱫᱴᱤᱡ ᱡᱤᱱᱤᱥ ᱦᱚᱸ ᱠᱚᱢᱮᱱᱴ ᱨᱮ ᱥᱟᱴᱤᱥᱯᱷᱮᱠᱥᱚᱱ ᱵᱟᱭ ᱦᱤᱡᱩᱜ ᱠᱟᱱᱟ ᱤᱧᱟᱹᱜ, ᱡᱟᱦᱟᱸ ᱪᱮ ᱢᱟᱱᱮ ᱩᱱᱠᱩ ᱡᱟᱦᱟᱸᱭ ᱠᱚ ᱵᱟᱝ ᱫᱚ ᱥᱟᱹᱨᱤ ᱠᱟᱛᱷᱟᱧ ᱨᱚᱲᱮᱫ ᱛᱮ ᱦᱟᱹᱥᱩᱭᱮᱫ ᱠᱚ, ᱵᱟᱝ ᱫᱚ ᱮᱲᱮ ᱜᱮᱠᱚ ᱵᱷᱟᱹᱵᱤᱭᱮᱫ ᱠᱷᱟᱹᱛᱤᱨ ᱛᱮ ᱤᱧ ᱱᱚᱝᱠᱟ ᱠᱚ, ᱢᱟᱱᱮ ᱠᱨᱤᱴᱤᱥᱟᱭᱤᱡᱽ ᱤᱧ ᱠᱟᱱᱟ ᱠᱚ ᱢᱤᱢᱤᱫ ᱫᱷᱟᱣ᱾ ᱢᱮᱱᱠᱷᱟᱱ ᱤᱧᱟᱹᱜ ᱢᱮᱱ ᱠᱨᱤᱴᱤᱥᱟᱭᱤᱡᱽ ᱫᱚ ᱪᱮᱫᱟᱜ, ᱤᱧ ᱚᱱᱟ ᱨᱮᱜᱮᱧ ᱢᱮᱱ ᱠᱟᱜ, ᱠᱨᱤᱴᱤᱥᱟᱭᱤᱡᱽ ᱫᱚ ᱟᱞᱚᱵᱚᱱ ᱠᱨᱤᱴᱤᱥᱟᱭᱤᱡᱽ ᱢᱟ᱾ ᱡᱮᱢᱚᱱ ᱡᱩᱫᱤ ᱵᱟᱝᱵᱚᱱ ᱠᱩᱥᱤᱭᱟᱜᱼᱟ, ᱥᱟᱭᱞᱮᱱᱴᱚᱜᱼᱟ ᱵᱚᱱ, ᱠᱤᱱᱛᱩ ᱵᱚᱭᱦᱟ ᱠᱨᱤᱴᱤᱥᱟᱭᱤᱡᱽ ᱫᱚ ᱢᱟ ᱢᱤᱫ ᱥᱮᱫ ᱫᱚ ᱦᱩᱭᱩᱜ ᱞᱟᱹᱠᱛᱤ ᱠᱟᱱᱟ᱾ ᱪᱤᱠᱟᱹ ᱟᱞᱳᱪᱚᱱᱟ, ᱥᱚᱢᱟᱞᱳᱪᱚᱱᱟ, ᱯᱚᱨᱡᱟᱞᱳᱪᱚᱱᱟ ᱵᱟᱭ ᱦᱩᱭ ᱞᱮᱱᱠᱷᱟᱱ ᱫᱚ ᱛᱮᱦᱮᱧ ᱵᱮᱥᱟᱜ ᱵᱟᱝᱵᱚᱱ ᱧᱟᱢ ᱫᱟᱲᱮᱭᱟᱜᱼᱟ, ᱵᱟᱝᱵᱚᱱ ᱟᱯᱱᱟᱨ ᱫᱟᱲᱮᱭᱟᱜᱼᱟ, ᱱᱟᱯᱟᱭ ᱦᱚᱲ ᱵᱩᱜᱤ ᱦᱚᱨ ᱰᱟᱦᱟᱨ ᱵᱟᱝ ᱜᱮᱵᱚᱱ ᱥᱮᱸᱫᱽᱨᱟ ᱧᱟᱢ ᱫᱟᱲᱮᱭᱟᱜᱼᱟ᱾ ᱥᱟᱶᱛᱮ ᱟᱨᱦᱚᱸ ᱢᱤᱫᱴᱤᱡ ᱚᱱᱠᱟ ᱜᱮ ᱢᱤᱫᱴᱤᱡ ᱡᱤᱱᱤᱥ ᱤᱧ ᱢᱮᱱᱟᱹᱧ, ᱛᱮᱦᱮᱧ ᱛᱟᱵᱚ ᱱᱚᱣᱟ ᱠᱚ ᱥᱟᱞᱟᱜ ᱛᱮ ᱱᱚᱣᱟ ᱵᱚᱱ ᱟᱫᱚᱜ ᱜᱮᱭᱟ ᱵᱚᱱ, ᱚᱱᱟ ᱢᱟ ᱫᱚᱨᱠᱟᱨ, ᱟᱵᱚ ᱡᱩᱫᱤ ᱵᱟᱵᱚᱱ ᱧᱟᱢ ᱠᱷᱟᱱ ᱟᱫᱚᱜ ᱴᱷᱟᱹᱣᱠᱟᱹ᱾ ᱚᱱᱟ ᱠᱚ ᱛᱟᱞᱟ ᱢᱤᱫᱴᱤᱡ ᱢᱮᱛᱟ ᱵᱚᱱᱟ ᱵᱚᱭᱦᱟ, ᱛᱮᱦᱮᱧ ᱟᱥᱮᱠᱟ, ᱟᱥᱮᱠᱟ ᱦᱚᱸ ᱛᱮᱦᱮᱧ ᱟᱵᱚ ᱟᱹᱰᱤ ᱜᱮ ᱠᱩᱨᱩᱢᱩᱴᱩ ᱞᱟᱹᱠᱛᱤ, ᱟᱹᱰᱤ ᱜᱮ ᱪᱷᱩᱴᱟᱹᱣ ᱞᱟᱹᱠᱛᱤᱭᱟᱱᱟ᱾ ᱟᱵᱚᱣᱟᱜ ᱪᱤᱠᱤ, ᱟᱵᱚᱣᱟᱜ ᱟᱲᱟᱝ, ᱟᱵᱚᱣᱟᱜ ᱨᱚᱲ, ᱨᱟᱭᱨᱤᱛ ᱡᱚᱛᱚᱣᱟᱜ ᱵᱟᱧᱪᱟᱣ ᱞᱟᱹᱜᱤᱫ ᱛᱮ᱾ ᱵᱟᱝᱠᱷᱟᱱ ᱟᱵᱚᱣᱟᱜ ᱟᱥᱮᱠᱟ ᱪᱮᱛᱟᱱ ᱨᱮᱦᱚᱸ ᱟᱹᱰᱤ ᱵᱤᱯᱚᱫ ᱜᱮ ᱢᱟᱰᱨᱟᱜ ᱠᱟᱱᱟ᱾ ᱱᱤᱛᱚᱜ ᱚᱠᱚᱭ ᱠᱚ ᱚᱰᱚᱠ ᱟᱠᱟᱱᱟ, ᱚᱠᱟ ᱠᱷᱚᱱᱟᱜ ᱠᱚ ᱦᱮᱡ ᱮᱱᱟ, ᱚᱱᱟ ᱵᱟᱝ ᱠᱚ ᱴᱷᱤᱠᱟᱹᱜ ᱠᱟᱱᱟ᱾ ᱚᱞ ᱤᱱᱰᱤᱭᱟ ᱟᱥᱮᱠᱟ, All India Adivasi Socio Educational and Cultural Association, ᱚᱠᱟ ᱠᱷᱚᱱᱟᱜ ᱦᱮᱡ ᱮᱱᱟ ᱱᱚᱣᱟ? ᱱᱚᱣᱟ ᱨᱮᱱᱟᱜ ᱠᱩᱠᱞᱤ ᱨᱮᱱᱟᱜ ᱛᱮᱞᱟ ᱨᱩᱣᱟᱹᱲ ᱛᱮᱦᱮᱧ ᱫᱷᱟᱹᱵᱤᱡ ᱛᱮᱦᱚᱸ ᱵᱟᱝ ᱜᱮᱞᱤᱧ ᱧᱟᱢ ᱫᱟᱲᱮ ᱟᱠᱟᱣᱟᱫᱼᱟ᱾ ᱜᱩᱨᱩ ᱜᱚᱢᱠᱮ ᱢᱟᱛᱚ ᱱᱚᱣᱟ ᱵᱟᱝᱜᱮ ᱵᱮᱨᱮᱫ ᱦᱚᱴᱚ ᱟᱠᱟᱫ ᱪᱮ᱾ ᱜᱩᱨᱩ ᱜᱚᱢᱠᱮ ᱡᱩᱫᱤ ᱵᱮᱨᱮᱫ ᱠᱮ ᱠᱷᱟᱱ, ᱟᱵᱚ ᱳᱰᱤᱥᱟ ᱨᱮ ᱦᱩᱭ ᱠᱚᱜᱼᱟ, ᱵᱤᱦᱟᱨ ᱨᱮ ᱦᱩᱭ ᱠᱚᱜ, ᱵᱟᱠᱷᱟᱱ ᱵᱮᱝᱜᱚᱞ ᱨᱮ ᱦᱩᱭ ᱠᱚᱜ, ᱵᱟᱠᱷᱟᱱ ᱡᱷᱟᱲᱠᱷᱚᱸᱰ ᱨᱮ, ᱡᱟᱦᱟᱸ ᱨᱮᱜᱮ ᱢᱤᱫᱴᱮᱱ᱾ ᱢᱮᱱᱠᱷᱟᱱ ᱛᱮᱦᱮᱧ ᱚᱱᱟ ᱠᱚ ᱵᱮᱱᱟᱣ ᱟᱠᱟᱫ ᱠᱚ ᱚᱠᱚᱭ? ᱚᱠᱚᱭ ᱠᱟᱱᱟ ᱠᱚ ᱚᱱᱟ ᱨᱮᱱ ᱛᱟᱵᱚ ᱟᱵᱚᱨᱮᱱ ᱦᱚᱲ ᱠᱚ? ᱚᱞ ᱤᱱᱰᱤᱭᱟ ᱟᱥᱮᱠᱟ᱾ ᱟᱨ ᱚᱠᱚᱭᱟᱜ ᱥᱟᱨᱛᱷᱚ ᱞᱟᱹᱜᱤᱫ ᱛᱮ ᱛᱮᱦᱮᱧ ᱚᱞ ᱤᱱᱰᱤᱭᱟ ᱟᱥᱮᱠᱟ? ᱚᱠᱚᱭ ᱞᱟᱹᱜᱤᱫ ᱛᱮ ᱛᱮᱦᱮᱧ ᱚᱱᱟ ᱦᱩᱭᱩᱜ ᱠᱟᱱᱟ? ᱚᱱᱟ ᱯᱷᱮᱨ ᱦᱮᱰ ᱚᱯᱷᱤᱥ ᱠᱚ ᱫᱚᱦᱚ ᱠᱟᱜ ᱫᱤᱞᱞᱤ ᱨᱮ᱾ ᱤᱧᱟᱹᱜ ᱟᱸᱡᱚᱢ ᱛᱮᱢᱟ ᱱᱤᱛᱚᱜ ᱫᱷᱟᱹᱵᱤᱡ ᱛᱮᱢᱟ ᱡᱟᱦᱟᱸ ᱛᱤᱱᱟᱹᱜ ᱜᱮ ᱟᱥᱮᱠᱟ ᱡᱟᱦᱟᱸᱭ ᱜᱮ ᱢᱤᱫᱴᱤᱡ ᱵᱟᱨᱭᱟ ᱞᱤᱧ ᱠᱩᱞᱤ ᱟᱠᱟᱫ ᱠᱚ, ᱩᱱᱠᱩ ᱢᱟᱛᱚ ᱠᱚ ᱢᱮᱱᱮᱫᱼᱟ, "ᱵᱟᱝᱟ ᱵᱚᱭᱦᱟ, ᱱᱚᱣᱟ ᱫᱚ ᱟᱞᱮ ᱞᱟᱹᱜᱤᱫ ᱫᱚ ᱵᱟᱝᱜᱮ, ᱟᱞᱮ ᱫᱚ ᱵᱟᱞᱮ ᱵᱮᱨᱮᱫ ᱟᱠᱟᱫᱼᱟ" ᱢᱮᱱᱛᱮ᱾ ᱮᱱᱠᱷᱟᱱ ᱵᱮᱨᱮᱫ ᱠᱮᱜᱼᱟᱭ ᱚᱠᱚᱭ? ᱪᱮᱫ ᱪᱤᱠᱟ ᱟᱵᱚ ᱛᱮ ᱴᱟᱠᱟ ᱯᱩᱭᱥᱟᱹ ᱡᱟᱦᱟᱸᱭ ᱴᱷᱮᱱ ᱛᱟᱵᱚ ᱢᱮᱱᱟᱜ ᱟᱠᱟᱫ, ᱴᱟᱠᱟ ᱯᱩᱭᱥᱟᱹ ᱢᱮᱱᱟᱜᱼᱟ ᱢᱮᱱᱛᱮ ᱟᱵᱚ ᱥᱟᱶᱛᱟ ᱫᱚ ᱟᱵᱚ ᱜᱮᱵᱚᱱ ᱞᱮᱵᱮᱫ ᱞᱟᱸᱰᱚ ᱞᱮᱠᱷᱟᱱ ᱫᱚ ᱟᱨ ᱪᱷᱟᱹᱛᱤᱠ ᱯᱟᱴᱷᱚᱠ ᱪᱮᱫ ᱵᱚᱱ ᱢᱮᱛᱟ ᱠᱚᱣᱟ ᱡᱮ ᱵᱟᱝ ᱟᱞᱮ ᱫᱚ ᱫᱟᱜ ᱮᱢᱟ ᱞᱮᱯᱮ ᱢᱮᱱᱛᱮ? ᱪᱮᱫ ᱪᱤᱠᱟᱹ ᱱᱚᱣᱟ ᱠᱚ ᱡᱤᱱᱤᱥ ᱱᱚᱝᱠᱟ ᱦᱤᱡᱩᱜ ᱠᱟᱱᱟ ᱠᱚᱱᱴᱨᱳᱵᱷᱟᱨᱥᱤ? ᱤᱧᱟᱹᱜ ᱢᱮᱱ ᱫᱚ ᱥᱟᱱᱟᱢ ᱠᱚᱴᱷᱮᱱ ᱡᱚᱞᱛᱤᱭᱟᱱ ᱛᱤᱧ ᱱᱮᱦᱚᱨᱚᱜ ᱠᱟᱱᱟ, ᱡᱮᱢᱚᱱ ᱱᱚᱝᱠᱟᱱ ᱠᱚᱱᱴᱨᱳᱵᱷᱟᱨᱥᱤ ᱫᱚ ᱟᱞᱚᱵᱚᱱ ᱟᱹᱜᱩᱭᱟ, ᱡᱟᱦᱟᱸ ᱪᱮ ᱟᱵᱚᱣᱟᱜ ᱥᱚᱢᱟᱡᱽ ᱵᱤᱨᱳᱫᱷᱤ, ᱟᱵᱚᱣᱟᱜ ᱥᱟᱶᱛᱟ ᱵᱤᱨᱳᱫᱷᱤ ᱦᱩᱭᱩᱜᱼᱟ᱾ ᱟᱨ ᱥᱚᱢᱟᱡᱽ ᱵᱤᱨᱳᱫᱷᱤ, ᱥᱟᱶᱛᱟ ᱵᱤᱨᱳᱫᱷᱤ ᱦᱩᱭᱮᱱ ᱠᱷᱟᱱ ᱫᱚ ᱛᱤᱥ ᱨᱮᱦᱚᱸ ᱡᱟᱦᱟᱱ ᱡᱤᱱᱤᱥ ᱜᱮ ᱛᱟᱵᱚ ᱵᱚᱱ ᱪᱷᱩᱴᱟᱹᱣ ᱠᱚᱜ, ᱛᱤᱥ ᱨᱮᱦᱚᱸ ᱵᱟᱝ ᱜᱮᱵᱚᱱ ᱥᱚᱯᱷᱚᱞ ᱫᱟᱲᱮᱭᱟᱜᱼᱟ, ᱛᱤᱥ ᱨᱮᱦᱚᱸ ᱡᱩᱢᱤᱫ ᱦᱚᱸ ᱵᱟᱝ ᱜᱮ ᱦᱮᱡ ᱫᱟᱲᱮᱭᱟᱜᱼᱟ᱾ ᱚᱱᱟ ᱪᱤᱠᱟᱹᱧ ᱢᱮᱛᱟ ᱯᱮ ᱠᱟᱱᱟ, ᱡᱟᱦᱟᱸ ᱜᱮ ᱥᱮᱫᱟᱭ ᱠᱷᱚᱱᱟᱜ ᱛᱟᱵᱚ ᱢᱮᱱᱟᱜ, ᱵᱚᱨᱚᱝ ᱚᱱᱟ ᱨᱮᱱᱟᱜ ᱜᱮ ᱱᱤᱛᱚᱜ ᱰᱮᱵᱷᱞᱚᱯ ᱟᱠᱟᱨ ᱛᱮ ᱟᱵᱚ ᱵᱚᱱ ᱪᱤᱱᱛᱟᱹᱭᱟ᱾ ᱡᱟᱦᱟᱸ ᱪᱤᱱᱛᱟᱹ ᱢᱟᱱᱮ ᱩᱱᱫᱤᱱ ᱡᱟᱦᱟᱸ ᱪᱮ ᱢᱚᱬᱮ ᱯᱟᱹᱭᱞᱟᱹ ᱦᱟᱺᱰᱤ ᱵᱚᱱ ᱫᱚᱦᱚᱭᱮᱫ ᱛᱟᱦᱮᱱ, ᱱᱤᱛᱚᱜ ᱫᱚ ᱤᱧᱟᱹᱜ ᱢᱮᱱ ᱫᱚ ᱢᱚᱬᱮ ᱯᱟᱹᱭᱞᱟᱹ ᱡᱟᱭᱜᱟ ᱨᱮ ᱢᱤᱫ ᱯᱟᱹᱭᱞᱟᱹ ᱜᱮ ᱦᱟᱺᱰᱤ ᱫᱚ ᱫᱚᱦᱚᱭ ᱢᱟ᱾ ᱟᱨ ᱡᱟᱦᱟᱸ ᱚᱰᱚᱠᱚᱜᱼᱟ ᱦᱟᱺᱰᱤ, ᱚᱱᱟ ᱫᱚ ᱵᱚᱸᱜᱟ ᱥᱟᱨᱮᱡ ᱫᱚ ᱚᱱᱟ ᱫᱚ ᱵᱷᱳᱜᱽ ᱞᱮᱠᱟ, ᱡᱚᱛᱚ ᱚᱱᱟ ᱪᱷᱟᱹᱛᱤᱠ ᱠᱚᱠᱚ ᱢᱮᱱᱮᱫ ᱠᱷᱟᱱ ᱫᱚ ᱯᱟᱫᱩᱠᱟ, ᱟᱨ ᱵᱟᱠᱷᱟᱱ ᱟᱨ ᱵᱟᱝ ᱫᱚ ᱵᱷᱳᱜᱽ ᱞᱮᱠᱟ, ᱡᱚᱛᱚ ᱦᱚᱲ ᱚᱲᱟᱜ ᱨᱮ ᱚᱱᱟ ᱫᱚ ᱠᱟᱹᱴᱤᱡ ᱢᱤᱢᱤᱫ ᱪᱟᱢᱚᱪ ᱨᱮᱵᱚᱱ ᱧᱩ ᱦᱟᱹᱴᱤᱧ ᱞᱮᱠᱷᱟᱱ, ᱤᱱᱟᱹᱜ ᱠᱷᱟᱱ ᱜᱮ ᱛᱟᱵᱚ ᱟᱵᱚᱣᱟᱜ ᱦᱩᱭᱩᱜᱼᱟ᱾ ᱚᱱᱟ ᱫᱚ ᱢᱤᱫᱴᱤᱡ ᱵᱷᱳᱜᱽ ᱟᱠᱟᱨ ᱛᱮ ᱚᱱᱟ ᱯᱚᱵᱤᱛᱨᱚ ᱡᱤᱱᱤᱥ ᱠᱟᱱᱟ᱾ ᱚᱱᱟ ᱯᱚᱵᱤᱛᱨᱚ ᱡᱤᱱᱤᱥ ᱫᱚ ᱚᱯᱚᱵᱤᱛᱨᱚ ᱞᱟᱹᱜᱤᱫ ᱦᱚᱸ ᱟᱞᱚᱵᱚᱱ ᱪᱮᱥᱴᱟᱭ ᱢᱟ, ᱤᱧᱟᱹᱜ ᱢᱮᱱ ᱫᱚ᱾ ᱟᱨ ᱱᱚᱜᱼᱚ ᱱᱚᱝᱠᱟᱱ ᱡᱤᱱᱤᱥ ᱜᱮ ᱵᱟᱧᱪᱟᱣ ᱞᱟᱹᱜᱤᱫ ᱛᱮ ᱛᱮᱦᱮᱧ ᱤᱧᱤᱧ ᱢᱮᱱᱟ, ᱟᱵᱚᱣᱟᱜ ᱫᱚ ᱱᱤᱦᱟᱹᱛ ᱜᱮ ᱞᱟᱹᱠᱛᱤᱭᱟᱱᱟ ᱵᱷᱚᱸᱡᱽ ᱫᱤᱥᱚᱢ᱾ ᱟᱨ ᱚᱱᱟ ᱛᱟᱞᱟᱨᱮ ᱱᱤᱛᱚᱜ ᱜᱩᱞᱤ ᱜᱩᱸᱰᱩᱨᱤᱭᱟᱹ, ᱡᱚᱛᱚ ᱦᱚᱲ ᱜᱮᱵᱚᱱ ᱢᱮᱱᱟ ᱜᱩᱞᱤ ᱜᱩᱸᱰᱩᱨᱤᱭᱟᱹ, ᱢᱮᱱᱠᱷᱟᱱ ᱚᱠᱟ ᱨᱮᱱ ᱦᱚᱲ ᱠᱚ ᱜᱚᱡ ᱞᱮᱱᱟ, ᱚᱠᱚᱭᱮ ᱜᱚᱡ ᱞᱮᱱᱟ, ᱱᱤᱛᱚᱜ ᱫᱷᱟᱹᱵᱤᱡ ᱚᱱᱟ ᱴᱷᱟᱹᱣᱠᱟᱹ ᱛᱟᱵᱚ ᱢᱮᱱᱟᱜᱼᱟ ᱪᱮ ᱞᱟᱹᱭ ᱢᱟ? ᱢᱟᱱᱟᱣᱮᱫᱼᱟ ᱠᱚ ᱟᱹᱰᱤᱜᱮ, ᱱᱤᱛᱚᱜ ᱫᱚ ᱚᱱᱟ ᱨᱮᱱᱟᱜ ᱟᱹᱰᱤᱜᱟᱱ ᱜᱮ ᱨᱟᱡᱽᱱᱤᱛᱤ ᱦᱩᱭᱩᱜ ᱠᱟᱱᱟ, ᱟᱹᱰᱤᱜᱟᱱ ᱜᱮ ᱪᱟᱨᱪᱟ ᱦᱩᱭᱩᱜ ᱠᱟᱱᱟ᱾ ᱜᱩᱞᱤ ᱜᱩᱸᱰᱩᱨᱤᱭᱟᱹ ᱥᱚᱦᱤᱫ ᱫᱤᱵᱚᱥ ᱢᱮᱱᱛᱮ ᱵᱚᱱ ᱯᱟᱞᱚᱱᱮᱜᱼᱟ, ᱢᱮᱱᱠᱷᱟᱱ ᱚᱠᱚᱭ ᱚᱠᱚᱭ ᱦᱚᱲ ᱚᱸᱰᱮ ᱠᱚ ᱥᱚᱦᱤᱫ ᱞᱮᱱᱟ, ᱚᱠᱟ ᱨᱮᱱ ᱠᱟᱱᱟ ᱠᱚ ᱩᱱᱠᱩ ᱦᱚᱲ, ᱚᱱᱟ ᱨᱮᱱᱟᱜ ᱢᱟ ᱟᱹᱞᱤᱧᱟᱜ ᱩᱭᱦᱟᱹᱨ ᱛᱮᱢᱟ, ᱤᱧᱟᱹᱜ ᱩᱭᱦᱟᱹᱨ ᱛᱮᱢᱟ ᱚᱱᱟ ᱴᱷᱟᱹᱣᱠᱟᱹ ᱢᱟ ᱤᱧ ᱢᱟ ᱵᱟᱝ ᱤᱧ ᱵᱟᱲᱟᱭᱟ᱾ ᱟᱸᱡᱚᱢ ᱟᱠᱟᱫ ᱱᱤᱱᱟᱹᱜ ᱜᱮ, ᱵᱟᱝᱟ ᱜᱩᱞᱤ ᱜᱩᱸᱰᱩᱨᱤᱭᱟᱹ ᱢᱮᱱᱛᱮ᱾ ᱢᱮᱱᱠᱷᱟᱱ ᱚᱱᱟ ᱠᱚ ᱡᱤᱱᱤᱥ ᱦᱚᱸ ᱟᱵᱚ ᱜᱩᱞᱤ ᱜᱩᱸᱰᱨᱤ ᱦᱚᱸ ᱥᱚᱦᱤᱫ ᱥᱛᱷᱚᱞ, ᱥᱚᱦᱤᱫ ᱠᱚᱣᱟᱜ ᱥᱢᱟᱨᱚᱠᱤ ᱞᱮᱠᱟᱛᱮ ᱢᱤᱫᱴᱤᱡ ᱡᱟᱦᱟᱸ ᱪᱮ ᱟᱵᱚ ᱥᱩᱨᱚᱠᱠᱷᱟ ᱞᱟᱹᱜᱤᱫ ᱛᱮᱦᱚᱸ ᱟᱹᱰᱤᱜᱮ ᱞᱟᱹᱠᱛᱤᱭᱟᱱᱟ, ᱥᱩᱨᱚᱠᱠᱷᱟ ᱟᱹᱰᱤᱜᱮ ᱞᱟᱹᱠᱛᱤᱭᱟᱱᱟ᱾ ᱟᱨ ᱤᱧᱟᱹᱜ ᱩᱭᱦᱟᱹᱨ ᱫᱚ ᱱᱚᱣᱟ ᱠᱚᱫᱚ ᱡᱚᱵ ᱛᱚᱠ ᱡᱟᱦᱟᱸ ᱛᱤᱱ ᱵᱷᱳᱨ ᱟᱵᱚᱣᱟᱜ ᱵᱷᱚᱸᱡᱽ ᱫᱤᱥᱚᱢ ᱵᱟᱵᱚᱱ ᱟᱞᱟᱜᱽ ᱟᱠᱟᱫᱼᱟ, ᱱᱚᱣᱟ ᱠᱚᱦᱚᱸ ᱵᱟᱧᱪᱟᱣ ᱫᱚᱦᱚ ᱫᱚ ᱟᱹᱰᱤᱜᱮ ᱢᱩᱥᱠᱤᱞᱟ᱾ ᱡᱟᱦᱟᱸ ᱪᱮ ᱱᱤᱛᱚᱜ ᱟᱨᱦᱚᱸ ᱠᱚ ᱢᱮᱱ ᱠᱮᱜᱼᱟ ᱠᱚ, ᱯᱮᱥᱟᱭ ᱢᱮᱱ ᱠᱮᱜᱼᱟ, ᱵᱟᱝᱟ ᱜᱩᱸᱰᱩᱨᱤᱭᱟᱹ ᱤᱪᱟᱹᱜ ᱜᱷᱩᱴᱩ ᱨᱮ ᱚᱠᱟ ᱨᱩᱝᱴᱟᱭ ᱦᱤᱡᱩᱜ ᱞᱟᱹᱜᱤᱫ, ᱚᱠᱟ ᱥᱟᱶᱛᱮ ᱡᱟᱢᱫᱟ ᱥᱮᱫ ᱨᱮ ᱟᱨᱦᱚᱸ ᱢᱤᱫᱴᱤᱡ ᱠᱳᱢᱯᱟᱱᱤ ᱦᱤᱡᱩᱜ ᱞᱟᱹᱜᱤᱫ᱾ ᱦᱮᱞᱮ, ᱟᱵᱚ ᱡᱩᱫᱤ ᱟᱵᱚᱣᱟᱜ ᱫᱤᱥᱚᱢ, ᱨᱟᱡᱽᱡᱚ ᱵᱟᱵᱚᱱ ᱧᱟᱢ ᱞᱮᱠᱷᱟᱱ, ᱵᱷᱚᱸᱡᱽ ᱫᱤᱥᱚᱢ ᱵᱟᱵᱚᱱ ᱧᱟᱢ ᱞᱮᱠᱷᱟᱱ, ᱱᱚᱣᱟ ᱠᱚ ᱡᱤᱱᱤᱥ ᱪᱮᱫ ᱞᱮᱠᱟ ᱨᱮᱵᱚᱱ ᱥᱚᱞᱟᱱᱟᱢᱟ ᱫᱟᱲᱮᱭᱟᱜᱼᱟ, ᱪᱮᱫ ᱞᱮᱠᱟ ᱨᱮᱵᱚᱱ ᱜᱚᱴᱟ ᱫᱟᱲᱮᱭᱟᱜ ᱛᱮ, ᱪᱮᱫ ᱞᱮᱠᱟᱨᱮ ᱟᱵᱚ ᱱᱚᱣᱟ ᱠᱚᱨᱮ ᱥᱩᱨᱚᱠᱠᱷᱟ ᱵᱚᱱ ᱠᱚᱨᱟᱣ ᱫᱟᱲᱮᱭᱟᱜᱼᱟ? ᱟᱨ ᱱᱚᱣᱟ ᱠᱚ ᱤᱧ ᱢᱟᱧ ᱢᱮᱱ ᱠᱮᱫ, ᱱᱚᱣᱟ ᱠᱚᱨᱮᱱᱟᱜ ᱥᱩᱨᱚᱠᱠᱷᱟ ᱞᱟᱹᱜᱤᱫ ᱛᱮᱫᱚ ᱟᱵᱚ ᱫᱚ ᱱᱤᱦᱟᱹᱛᱤ ᱜᱮ ᱞᱟᱹᱠᱛᱤᱭᱟᱱᱟ ᱟᱵᱚ ᱫᱚ ᱵᱷᱚᱸᱡᱽ ᱫᱤᱥᱚᱢ, ᱵᱟᱝᱠᱷᱟᱱ ᱫᱚ ᱪᱟᱹᱭᱜᱟᱲ, ᱪᱟᱢᱯᱟᱜᱟᱲ, ᱠᱚᱭᱰᱟᱜᱟᱲ, ᱵᱟᱫᱚᱞᱤᱜᱟᱲ ᱞᱮᱠᱟᱛᱮ ᱟᱵᱚᱣᱟᱜ ᱟᱹᱛᱩ ᱫᱤᱥᱚᱢ ᱦᱚᱸ ᱦᱟᱥᱟ ᱫᱷᱩᱲᱤ ᱨᱮ ᱢᱤᱴᱟᱹᱣ ᱩᱛᱟᱹᱨᱚᱜᱼᱟ᱾ ᱟᱨ ᱱᱚᱣᱟ ᱠᱚ ᱡᱤᱱᱤᱥ ᱢᱟ ᱵᱚᱱ ᱧᱟᱢ ᱟᱹᱜᱩ ᱫᱟᱲᱮᱭᱟᱜᱼᱟ ᱪᱮ ᱵᱟᱝᱟ, ᱚᱱᱟ ᱵᱟᱝᱜᱮ ᱨᱚᱲ ᱠᱟᱱᱟ᱾ ᱱᱤᱛᱚᱜ ᱢᱮᱱᱟᱜ ᱟᱠᱟᱫ ᱡᱤᱱᱤᱥ ᱦᱚᱸ ᱪᱮᱫᱟᱜ ᱵᱟᱵᱚᱱ ᱟᱵᱚᱣᱟᱜ ᱥᱩᱨᱚᱠᱠᱷᱟ ᱵᱟᱵᱚᱱ ᱠᱚᱨᱟᱣ ᱫᱟᱲᱮᱭᱟᱜᱼᱟ? ᱡᱟᱦᱟᱸ ᱪᱮ ᱤᱪᱟᱹᱜ ᱜᱷᱩᱴᱩ ᱡᱮᱛᱮ ᱯᱟᱦᱟᱲᱯᱩᱨ ᱦᱩᱭ ᱫᱟᱲᱮᱭᱟᱜ ᱠᱟᱱᱟ, ᱯᱟᱦᱟᱲᱯᱩᱨ ᱪᱮᱫᱟᱜ ᱤᱪᱟᱹᱜ ᱜᱷᱩᱴᱩ ᱵᱟᱭ ᱦᱩᱭ ᱫᱟᱲᱮᱭᱟᱜᱼᱟ? ᱢᱟᱱᱮ ᱤᱪᱟᱹᱜ ᱜᱷᱩᱴᱩ ᱪᱮᱫᱟᱜ ᱟᱱᱫᱚᱯᱩᱨ ᱦᱩᱭ ᱫᱟᱲᱮᱭᱟᱜ ᱠᱟᱱᱟ, ᱟᱱᱫᱚᱯᱩᱨ ᱪᱮᱫᱟᱜ ᱤᱪᱟᱹᱜ ᱜᱷᱩᱴᱩ ᱵᱟᱭ ᱦᱩᱭ ᱫᱟᱲᱮᱭᱟᱜᱼᱟ? ᱪᱮ ᱡᱟᱹᱱᱩᱢ ᱫᱟᱣᱟᱲ ᱡᱚᱜᱚᱱᱱᱟᱛᱷᱯᱩᱨ ᱪᱮᱫᱟᱜ ᱦᱩᱭ ᱟᱠᱟᱱᱟ, ᱡᱚᱜᱚᱱᱱᱟᱛᱷᱯᱩᱨ ᱪᱮᱫᱟᱜ ᱡᱟᱹᱱᱩᱢ ᱫᱟᱣᱟᱲ ᱵᱟᱭ ᱦᱩᱭ ᱫᱟᱲᱮᱭᱟᱜᱼᱟ? ᱪᱮ ᱩᱯᱩᱨ ᱵᱮᱰᱟ, ᱩᱯᱩᱨ ᱵᱮᱰᱟ ᱟᱵᱚ ᱫᱚᱵᱚᱱ ᱢᱮᱱᱟ ᱩᱯᱩᱨ ᱵᱮᱰᱟ, ᱚᱱᱟ ᱫᱚ ᱪᱷᱟᱹᱛᱤᱠ ᱛᱮᱠᱚ ᱢᱮᱛᱟᱜ ᱠᱟᱱᱟ ᱩᱯᱚᱨ ᱵᱮᱰᱟ᱾ ᱪᱮᱫ ᱪᱮᱠᱟ? ᱟᱪᱪᱷᱟ, ᱟᱵᱚᱣᱟᱜ ᱨᱚᱲ ᱫᱚ ᱱᱩᱱᱟᱹᱜ ᱜᱮ ᱵᱟᱭ ᱟᱸᱴ ᱜᱮᱭᱟ ᱪᱮ ᱱᱩᱱᱟᱹᱜ ᱜᱮ ᱵᱟᱠᱚ ᱠᱩᱥᱤᱭᱟᱜ ᱛᱮ ᱡᱟᱦᱟᱱᱟᱜ ᱡᱤᱱᱤᱥ ᱜᱮ ᱡᱚᱛᱚᱣᱟᱜ ᱜᱮ ᱪᱷᱟᱹᱛᱤᱠ ᱞᱮᱠᱟᱛᱮ ᱠᱚ, ᱪᱷᱟᱹᱛᱤᱠᱟᱜ ᱞᱮᱠᱟ ᱵᱮᱵᱚᱦᱟᱨ ᱞᱟᱹᱜᱤᱫ ᱠᱚ ᱵᱟᱫᱽᱫᱷᱚᱭᱮᱫ ᱵᱚᱱᱟ᱾ ᱚᱱᱟ ᱫᱚ ᱚᱱᱟᱛᱮ ᱤᱧᱤᱧ ᱢᱮᱱᱟ, ᱟᱵᱚ ᱫᱚ ᱟᱠᱚᱣᱟᱜ ᱛᱮᱫᱚ ᱵᱟᱵᱚᱱ ᱥᱮᱱᱚᱜᱼᱟ, ᱟᱵᱚᱣᱟᱜ ᱫᱚ ᱟᱵᱚ ᱜᱮᱵᱚᱱ ᱵᱟᱧᱪᱟᱣᱟ, ᱟᱨ ᱟᱵᱚᱣᱟᱜ ᱦᱚᱸ ᱟᱠᱚᱣᱟᱜ ᱛᱤ ᱨᱮᱫᱚ ᱵᱟᱵᱚᱱ ᱮᱢ ᱜᱤᱰᱤ ᱠᱟᱜᱼᱟ᱾ ᱤᱧᱟᱹᱜ ᱢᱮᱱ ᱫᱚ ᱟᱵᱚᱣᱟᱜ ᱡᱤᱱᱤᱥ ᱜᱮ ᱚᱱᱠᱟ ᱡᱮᱨᱮᱲ ᱯᱚᱛᱟᱣ ᱠᱟᱛᱮ ᱢᱟᱨᱮ ᱟᱠᱟᱱ ᱡᱤᱱᱤᱥ ᱦᱚᱸ, ᱡᱮᱨᱮᱲ ᱯᱚᱛᱟᱣ ᱟᱛᱮ ᱥᱟᱹᱲᱤᱢ ᱠᱚᱢ ᱟᱹᱨᱩ ᱞᱮᱠᱷᱟᱱ ᱢᱟᱨᱮ ᱚᱲᱟᱜ ᱦᱚᱸ ᱱᱟᱯᱟᱭ ᱜᱮ ᱧᱮᱞᱚᱜᱼᱟ᱾ ᱚᱱᱮ ᱚᱱᱠᱟ ᱦᱤᱥᱟᱹᱵ ᱜᱮ ᱤᱧᱟᱹᱜ ᱢᱮᱱ ᱫᱚ ᱡᱟᱦᱟᱸ ᱜᱮ ᱢᱮᱱᱟᱜ ᱟᱠᱟᱫ ᱢᱟᱨᱮᱱᱟᱜ ᱡᱤᱱᱤᱥ ᱦᱚᱸ ᱟᱨ ᱱᱟᱯᱟᱭ ᱞᱟᱹᱜᱤᱫ ᱵᱚᱱ ᱪᱮᱥᱴᱟᱭᱟ, ᱟᱨ ᱟᱵᱚ ᱵᱚᱱ ᱡᱩᱲᱟᱹᱣ ᱞᱟᱹᱜᱤᱫ ᱵᱚᱱ ᱪᱮᱥᱴᱟᱭᱟ, ᱡᱚᱛᱚ ᱦᱚᱲ ᱜᱮ ᱡᱩᱲᱟᱹᱣ ᱞᱮᱱ ᱮᱱᱟᱝ ᱵᱚᱱ ᱟᱵᱚᱣᱟᱜ ᱱᱚᱝᱠᱟᱱ ᱡᱤᱱᱤᱥ ᱨᱮᱱᱟᱜ ᱫᱚ ᱥᱚᱞᱟᱱᱟᱢᱟ ᱵᱚᱱ ᱠᱚᱨᱟᱣ ᱫᱟᱲᱮᱭᱟᱜᱼᱟ᱾ ᱟᱨ ᱡᱤᱛᱠᱟᱹᱨ, ᱟᱵᱚ ᱵᱚᱱ ᱡᱤᱛᱠᱟᱹᱨ ᱞᱮᱱᱠᱷᱟᱱ ᱡᱚᱛᱚᱣᱟᱜ ᱛᱟᱵᱚ ᱦᱩᱭᱩᱜ ᱜᱮᱭᱟ ᱟᱨ ᱡᱤᱛᱠᱟᱹᱨᱚᱜ ᱜᱮᱭᱟᱵᱚᱱ ᱢᱮᱱᱛᱮ ᱤᱧᱟᱹᱜ ᱥᱟᱶᱛᱮ ᱱᱚᱣᱟ ᱜᱩᱨᱩ ᱜᱚᱢᱠᱮ ᱛᱤᱠᱤᱱᱟᱜ ᱡᱟᱦᱟᱸ ᱪᱮ ᱢᱟᱱᱮ ᱚᱱᱟ ᱛᱤᱱᱟᱹᱜ ᱢᱟᱨᱟᱝ ᱯᱚᱵᱤᱛᱨᱚ ᱥᱛᱷᱚᱞᱤ ᱠᱟᱱᱟ, ᱠᱟᱹᱯᱤ ᱵᱩᱨᱩ ᱛᱤᱱᱟᱹᱜ ᱢᱟᱨᱟᱝ ᱯᱚᱵᱤᱛᱨᱚ ᱥᱛᱷᱚᱞᱤ, ᱚᱱᱟ ᱱᱟᱦᱟᱜ ᱥᱩᱨᱚᱠᱠᱷᱟ ᱵᱚᱱ ᱠᱚᱨᱟᱣ ᱫᱟᱲᱮᱭᱟᱜ ᱜᱮᱭᱟ᱾ ᱟᱨ ᱵᱟᱝᱠᱷᱟᱱ ᱦᱤᱡᱩᱜ ᱠᱟᱱ ᱫᱤᱱ ᱨᱮ ᱡᱚᱛᱚᱣᱟᱜ ᱛᱟᱵᱚ ᱟᱫᱚᱜᱼᱟ, ᱞᱚᱯᱚᱜᱼᱟ, ᱡᱚᱛᱚ ᱟᱵᱚ ᱫᱚ ᱚᱛᱤᱛ ᱵᱚᱱ ᱛᱮᱭᱟᱨ ᱩᱛᱟᱹᱨᱚᱜᱼᱟ, ᱤᱛᱤᱦᱟᱥ ᱫᱚ ᱵᱟᱝᱵᱚᱱ ᱛᱮᱭᱟᱨ ᱫᱟᱲᱮᱭᱟᱜᱼᱟ᱾ ᱚᱱᱟ ᱪᱤᱠᱟᱹ ᱟᱯᱮ ᱠᱚᱧ ᱢᱮᱛᱟ ᱯᱮ ᱠᱟᱱᱟ, ᱡᱮᱢᱚᱱ ᱫᱮᱞᱟ ᱵᱚᱱ ᱦᱤᱡᱩᱜ ᱯᱮ, ᱫᱮᱞᱟ ᱵᱚᱱ ᱠᱩᱨᱩᱢᱩᱴᱩᱭᱟ, ᱟᱵᱚ ᱢᱤᱫᱴᱤᱡ ᱱᱟᱣᱟ ᱤᱛᱤᱦᱟᱥ ᱵᱚᱱ ᱵᱮᱱᱟᱣᱟ ᱢᱮᱱᱛᱮ᱾ ᱟᱵᱚ ᱵᱷᱚᱸᱡᱽ ᱫᱤᱥᱚᱢ ᱞᱟᱹᱜᱤᱫ ᱛᱮ ᱱᱟᱣᱟ ᱤᱛᱤᱦᱟᱥ, ᱤᱛᱤᱦᱟᱥ ᱯᱨᱩᱥᱴᱷᱟ ᱨᱮ ᱟᱨ ᱢᱤᱫᱴᱤᱡ ᱯᱨᱩᱥᱴᱷᱟ ᱵᱚᱱ ᱡᱩᱲᱟᱹᱣᱟ, ᱡᱟᱦᱟᱸ ᱪᱮ ᱢᱟᱱᱮ ᱵᱷᱚᱸᱡᱽ ᱫᱤᱥᱚᱢ, ᱢᱚᱭᱩᱨᱵᱷᱚᱸᱡᱽ ᱨᱟᱡᱽᱡᱚ᱾ ᱚᱱᱟ ᱞᱟᱹᱜᱤᱫ ᱛᱮ ᱫᱮᱞᱟ ᱵᱚᱱ ᱟᱹᱰᱤ ᱜᱮᱵᱚᱱ ᱠᱩᱨᱩᱢᱩᱴᱩᱭᱟ, ᱟᱹᱰᱤ ᱜᱮᱵᱚᱱ ᱪᱷᱩᱴᱟᱹᱜᱼᱟ᱾ ᱥᱟᱶᱛᱮ ᱟᱯᱮᱧ ᱢᱮᱛᱟ ᱯᱮ ᱠᱟᱱ ᱞᱮᱠᱟ, ᱡᱟᱦᱮᱨ ᱟᱭᱳ ᱢᱟᱨᱟᱝ ᱵᱩᱨᱩ ᱴᱷᱮᱱ ᱱᱤᱦᱟᱹᱛ ᱵᱤᱥᱣᱟᱥ ᱟᱨ ᱵᱷᱚᱨᱥᱟ ᱫᱚᱦᱚ ᱠᱟᱛᱮ ᱵᱚᱱ ᱠᱟᱹᱢᱤᱭᱟ᱾ ᱜᱩᱨᱩ ᱜᱚᱢᱠᱮ ᱟᱨ ᱵᱷᱚᱸᱡᱽ ᱵᱤᱨ ᱥᱩᱱᱟᱹᱨ ᱥᱚᱨᱮᱱ ᱛᱤᱠᱤᱱ ᱦᱚᱸ ᱥᱚᱨᱚᱜᱽᱯᱩᱨᱤ ᱠᱷᱚᱱᱟᱜ ᱱᱤᱦᱟᱹᱛ ᱠᱤᱱ ᱟᱬᱜᱚ ᱦᱤᱡᱩᱜ ᱜᱮᱭᱟ ᱠᱤᱱ ᱟᱵᱚ ᱠᱚ ᱛᱟᱞᱟᱛᱮ, ᱟᱨ ᱫᱤᱥᱟᱹ ᱩᱫᱩᱜ ᱠᱤᱱ ᱮᱢᱟᱵᱚᱱ ᱜᱮᱭᱟ, ᱦᱚᱨ ᱰᱟᱦᱟᱨ ᱠᱤᱱ ᱥᱚᱫᱚᱨ ᱟᱵᱚᱱ ᱜᱮᱭᱟ, ᱟᱨ ᱟᱵᱚᱣᱟᱜ ᱡᱤᱛᱠᱟᱹᱨᱚᱜ ᱞᱟᱹᱜᱤᱫ ᱡᱤᱛᱠᱟᱹᱨ ᱰᱟᱦᱟᱨ ᱨᱮ ᱜᱚᱲᱚ ᱥᱚᱯᱚᱦᱚᱫ ᱠᱚ ᱮᱢᱟᱵᱚᱱ ᱜᱮᱭᱟ ᱱᱤᱦᱟᱹᱛᱤ᱾ ᱚᱱᱟ ᱪᱤᱧ ᱢᱮᱛᱟ ᱠᱟᱱᱟ, ᱫᱮᱵᱟ ᱥᱮᱵᱟ ᱠᱤᱱᱟ ᱵᱚᱱ ᱡᱟᱦᱮᱨ ᱟᱭᱳ ᱵᱚᱸᱜᱟ ᱵᱩᱨᱩ, ᱱᱤᱨᱚᱲ ᱢᱚᱱᱮ ᱛᱮᱵᱚᱱ ᱫᱮᱵᱟ ᱥᱮᱵᱟ ᱠᱤᱱᱟ᱾ ᱟᱹᱠᱤᱱ ᱢᱚᱱᱮ ᱨᱮ ᱡᱤᱣᱤ ᱨᱮ ᱢᱤᱫ ᱴᱷᱟᱶ ᱵᱚᱱ ᱮᱢᱟ ᱠᱤᱱᱟ, ᱱᱤᱦᱟᱹᱛᱤ ᱟᱵᱚ ᱵᱚᱱ ᱢᱟᱱᱮ ᱵᱚᱱ ᱥᱚᱯᱷᱚᱞᱚᱜ ᱜᱮᱭᱟ ᱵᱚᱱ᱾ ᱚᱱᱟ ᱪᱤᱠᱟᱹᱧ ᱢᱮᱛᱟ ᱯᱮ ᱠᱟᱱᱟ ᱵᱚᱭᱦᱟ, ᱟᱨᱦᱚᱸ ᱟᱵᱚ ᱡᱚᱛᱚ ᱦᱚᱲ ᱛᱮᱜᱮ ᱵᱚᱱ ᱢᱮᱱᱟ, ᱢᱤᱫ ᱢᱚᱱᱮ ᱛᱮᱵᱚᱱ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱥᱩᱱᱟᱨᱟᱢ ᱥᱚᱨᱮᱱ ᱡᱤᱛᱠᱟᱹᱨ, ᱵᱷᱚᱸᱡᱽ ᱫᱤᱥᱚᱢ ᱡᱤᱛᱠᱟᱹᱨ, ᱡᱤᱛᱠᱟᱹᱨ ᱜᱮᱭᱟ ᱵᱚᱱ᱾ ᱟᱨ ᱡᱤᱛᱠᱟᱹᱨ ᱟᱹᱣᱨᱤ ᱵᱚᱱ ᱡᱤᱛᱠᱟᱹᱨ ᱵᱷᱳᱨ ᱵᱟᱝ ᱵᱚᱱ ᱞᱟᱸᱜᱟᱜᱼᱟ, ᱪᱷᱩᱴᱟᱹᱣ ᱠᱚᱜ ᱜᱮᱭᱟ ᱵᱚᱱ᱾ ᱵᱟᱝᱠᱷᱟᱱ ᱚᱱᱠᱟᱛᱮ ᱥᱮᱫᱟᱭ ᱚᱛᱤᱛᱚ ᱞᱮᱠᱟ ᱟᱵᱚ ᱫᱚ ᱚᱛᱤᱛᱚ ᱵᱚᱱ ᱩᱛᱟᱹᱨᱚᱜᱼᱟ ᱵᱚᱱ, ᱚᱛᱤᱛᱚ ᱤᱛᱤᱦᱟᱥ ᱵᱟᱝ ᱵᱚᱱ ᱛᱟᱦᱮᱱᱟ᱾ ᱟᱵᱚ ᱤᱛᱤᱦᱟᱥ ᱵᱮᱱᱟᱣ ᱞᱟᱹᱜᱤᱫ ᱫᱮᱞᱟ ᱵᱚᱱ ᱦᱤᱡᱩᱜ ᱯᱮ, ᱦᱤᱡᱩᱜ ᱟᱵᱚᱱ, ᱥᱮᱱᱚᱜ ᱟᱵᱚᱱ, ᱡᱚᱛᱚ ᱦᱚᱲ ᱵᱚᱱ ᱠᱩᱨᱩᱢᱩᱴᱩᱭᱟ, ᱢᱩᱱᱜᱟᱹ ᱟᱲᱟᱜ ᱵᱟᱥᱠᱮ ᱫᱟᱠᱟ ᱡᱚᱢ ᱠᱟᱛᱮ ᱡᱚᱛᱚ ᱟᱵᱚ ᱞᱟᱹᱜᱤᱫ ᱵᱚᱱ ᱠᱩᱨᱩᱢᱩᱴᱩᱭᱟ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱧ ᱤᱫᱤᱭᱟᱹᱧ᱾ ᱥᱟᱱᱟᱢ ᱠᱚ ᱢᱟ ᱛᱚᱵᱮ ᱠᱷᱟᱱ ᱡᱚᱦᱟᱨ᱾